ᱡᱟᱦᱟᱸᱭ ᱠᱚᱠᱚ ᱫᱩᱥᱠᱨᱤᱛᱤ, ᱦᱚᱭᱛᱚ ᱠᱚᱢ ᱵᱮᱥᱤ ᱤᱧ ᱦᱚᱧ ᱞᱟᱹᱭ ᱠᱟᱹᱫᱟᱹᱧ ᱡᱮ ᱥᱟᱞᱠᱷᱟᱱ ᱢᱩᱨᱢᱩᱣᱟᱜ ᱡᱟᱦᱟᱸ ᱟᱭᱰᱤᱭᱳᱞᱚᱡᱤ ᱢᱮᱱᱟᱜᱼᱟ, ᱯᱨᱚᱛᱤ ᱢᱩᱦᱩᱨᱛᱮ ᱡᱮ ᱠᱩᱥᱤ ᱦᱩᱭᱩᱜᱼᱟ, ᱱᱚᱣᱟ ᱦᱚᱸ ᱵᱟᱝ ᱠᱟᱱᱟ᱾ ᱠᱤᱱᱛᱩ ᱱᱚᱣᱟ ᱫᱚ ᱵᱟᱝ ᱠᱟᱱᱟ ᱡᱮ ᱟᱡᱨᱮᱱ ᱡᱟᱦᱟᱸᱭ ᱢᱟᱱᱮ ᱤᱭᱟᱹ ᱠᱟᱱᱟ ᱠᱚ, ᱯᱷᱚᱞᱳᱣᱟᱨᱥ ᱠᱟᱱᱟ ᱠᱚ, ᱱᱩᱠᱩ ᱱᱚᱰᱮ ᱥᱴᱚᱞ ᱵᱟᱝ ᱠᱚᱨᱟᱣ ᱦᱚᱪᱚ ᱟᱠᱚᱣᱟ ᱠᱤᱝᱵᱟ ᱱᱩᱠᱩ ᱫᱟᱞ ᱛᱚᱞ ᱠᱚ ᱦᱩᱭᱩᱜᱼᱟ, ᱱᱚᱣᱟ ᱢᱮᱱᱴᱟᱞᱤᱴᱤ ᱫᱚ ᱟᱹᱰᱤ ᱵᱟᱹᱲᱤᱡ ᱢᱮᱱᱴᱟᱞᱤᱴᱤ ᱠᱟᱱᱟ᱾ ᱡᱟᱦᱟᱸᱭ ᱠᱚ ᱡᱚᱲᱤᱛᱚ ᱠᱟᱱᱟ ᱠᱚ, ᱚᱵᱤᱞᱚᱢᱵᱮ ᱱᱩᱠᱩᱣᱟᱜ ᱵᱤᱨᱩᱫᱽᱫᱷᱮ ᱵᱮᱵᱚᱥᱛᱷᱟ ᱦᱟᱛᱟᱣ ᱫᱚ ᱫᱚᱨᱠᱟᱨ ᱠᱟᱱᱟ᱾ ᱱᱚᱝᱠᱟᱱ ᱢᱮᱞᱟ ᱨᱮ ᱨᱟᱡᱽᱱᱳᱭᱛᱤᱠ ᱨᱮᱥᱟᱨᱮᱥᱤ, ᱥᱟᱢᱟᱡᱤᱠ ᱨᱮᱥᱟᱨᱮᱥᱤ, ᱱᱚᱣᱟ ᱥᱚᱝᱜᱚᱴᱷᱚᱱᱮ ᱵᱷᱟᱜᱮᱭᱟ, ᱱᱚᱣᱟ ᱥᱚᱝᱜᱚᱴᱷᱚᱱ ᱨᱮᱱ ᱦᱚᱲ ᱫᱚ ᱵᱟᱹᱧ ᱛᱟᱦᱮᱸ ᱦᱚᱪᱚᱣᱟᱭᱟ, ᱱᱚᱣᱟ ᱢᱮᱱᱴᱟᱞᱤᱴᱤ ᱫᱚ ᱟᱹᱰᱤ ᱵᱟᱹᱲᱤᱡ ᱠᱟᱱᱟ᱾ ᱡᱟᱦᱟᱸᱭ ᱠᱚ ᱱᱚᱣᱟ ᱠᱚ ᱥᱟᱛᱮ ᱡᱚᱲᱤᱛᱚ ᱢᱮᱱᱟᱜ ᱠᱚᱣᱟ, ᱱᱩᱠᱩ ᱫᱚ ᱚᱵᱤᱞᱚᱢᱵᱮ ᱱᱩᱠᱩᱣᱟᱜ ᱢᱟᱱᱮ ᱵᱤᱨᱩᱫᱽᱫᱷᱮ ᱫᱚ ᱵᱮᱵᱚᱥᱛᱷᱟ ᱦᱟᱛᱟᱣ ᱫᱚᱨᱠᱟᱨ ᱢᱮᱱᱟᱜᱼᱟ᱾ ᱮᱵᱚᱝ ᱱᱚᱝᱠᱟᱱ ᱜᱷᱚᱴᱚᱱᱟ ᱵᱷᱚᱵᱤᱥᱥᱚᱛᱮ ᱡᱟᱛᱮ ᱟᱞᱚ ᱜᱷᱚᱴᱟᱜ ᱢᱟ, ᱱᱚᱣᱟ ᱞᱟᱹᱜᱤᱫ ᱛᱮᱫᱚ ᱢᱮᱞᱟ ᱠᱚᱢᱤᱴᱤ ᱠᱚ ᱱᱮᱦᱚᱨ ᱠᱚᱨᱟᱣ ᱦᱩᱭᱩᱜ ᱠᱟᱱᱟ᱾ ᱮᱵᱚᱝ ᱡᱟᱦᱟᱸᱭ ᱠᱚ ᱱᱚᱝᱠᱟᱱ ᱫᱩᱥᱠᱨᱤᱛᱤ ᱡᱚᱲᱤᱛᱚ ᱢᱮᱱᱟᱜ ᱠᱚᱣᱟ, ᱱᱩᱠᱩ ᱦᱚᱸ ᱡᱮᱱᱚ ᱮᱛᱚ ᱥᱚᱦᱚᱡ ᱛᱮ ᱪᱷᱟᱲ ᱟᱞᱚ ᱠᱚ ᱧᱟᱢ ᱢᱟ, ᱱᱚᱣᱟ ᱱᱮᱦᱚᱨ ᱤᱧ ᱛᱚᱨᱚᱯ ᱠᱷᱚᱱ ᱦᱚᱸ ᱛᱟᱦᱮᱸᱭᱮᱱᱟ᱾ ᱟᱨ ᱡᱷᱚᱛᱚ ᱚᱠᱚᱭ ᱜᱮ ᱵᱟᱵᱚᱱ ᱠᱚᱨᱟᱣ ᱦᱚᱪᱚᱭᱟ, ᱵᱟᱵᱚᱱ ᱵᱚᱞᱚ ᱦᱚᱪᱚᱭᱟ, ᱱᱚᱝᱠᱟᱱ ᱠᱷᱟᱨᱟᱯ ᱡᱟᱦᱟᱸ ᱪᱤᱱᱛᱟᱹ ᱵᱷᱟᱵᱽᱱᱟ, ᱱᱚᱣᱟ ᱫᱚ ᱟᱵᱚᱣᱟᱜ ᱥᱚᱢᱟᱡᱽ ᱠᱷᱚᱱ ᱫᱚ ᱚᱪᱚᱜ ᱫᱚᱨᱠᱟᱨ ᱠᱟᱱᱟ᱾ ᱡᱷᱚᱛᱚ ᱜᱮ ᱥᱚᱢᱟᱡᱽ ᱨᱮᱱᱟᱜ ᱠᱚᱢ ᱵᱮᱥᱤ ᱩᱱᱱᱚᱭᱚᱱ ᱨᱮ ᱢᱤᱫᱴᱟᱝ ᱤᱭᱟᱹ ᱢᱮᱱᱟᱜ ᱛᱟᱵᱚᱱᱟ, ᱞᱚᱠᱠᱷᱚ ᱢᱮᱱᱟᱜ ᱫᱚᱦᱚ ᱠᱟᱛᱮ᱾ ᱮᱵᱚᱝ ᱥᱚᱵ ᱛᱷᱮᱠᱮ ᱢᱟᱨᱟᱝ ᱠᱟᱛᱷᱟ ᱡᱮ ᱱᱚᱜᱼᱚᱭ ᱡᱮ ᱢᱤᱫᱴᱟᱝ ᱵᱤᱥᱟᱠᱛᱚ ᱯᱚᱨᱤᱵᱮᱥ, ᱱᱩᱭ ᱥᱚᱝᱜᱚᱴᱷᱚᱱ ᱵᱟᱵᱚᱱ ᱵᱚᱞᱚ ᱦᱚᱪᱚᱭᱟ, ᱦᱟᱹᱱᱤ ᱵᱟᱵᱚᱱ ᱠᱚᱨᱟᱣ ᱦᱚᱪᱚᱭᱟ, ᱱᱚᱣᱟ ᱡᱟᱭᱜᱟ ᱠᱷᱚᱱ ᱟᱵᱚᱣᱟᱜ ᱩᱯᱚᱡᱩᱠᱛᱚ ᱡᱩᱫᱤ ᱵᱮᱵᱚᱥᱛᱷᱟ ᱵᱚᱱ ᱦᱟᱛᱟᱣᱟ, ᱟᱭᱤᱱᱤ ᱵᱮᱵᱚᱥᱛᱷᱟ ᱠᱤ ᱥᱟᱝᱜᱚᱴᱷᱚᱱᱤᱠ ᱵᱮᱵᱚᱥᱛᱷᱟ, ᱡᱟᱦᱟᱸᱭ ᱠᱚ ᱡᱚᱲᱤᱛᱚ ᱛᱟᱦᱮᱸ ᱠᱟᱱᱟ, ᱱᱩᱠᱩ ᱞᱟᱹᱜᱤᱫ ᱛᱮᱫᱚ ᱦᱩᱭᱩᱜ ᱠᱟᱱᱟ ᱱᱩᱠᱩ ᱜᱳᱥᱴᱤ ᱜᱮ ᱥᱚᱢᱯᱩᱨᱱᱚ ᱨᱚᱠᱚᱢ ᱵᱷᱟᱵᱮ ᱵᱟᱵᱚᱱ ᱵᱚᱞᱚ ᱦᱚᱪᱚ ᱠᱚᱣᱟ, ᱱᱚᱝᱠᱟᱱ ᱡᱩᱫᱤ ᱪᱤᱱᱛᱟᱹ ᱵᱷᱟᱵᱽᱱᱟ ᱢᱤᱫᱴᱟᱝ ᱛᱟᱦᱮᱱᱟ, ᱛᱟᱦᱚᱞᱮ ᱵᱷᱚᱵᱤᱥᱥᱚᱛ ᱫᱤᱱᱮ ᱱᱚᱝᱠᱟᱱ ᱢᱤᱫᱴᱟᱝ ᱫᱩᱥᱠᱨᱤᱛᱚ, ᱱᱚᱝᱠᱟᱱ ᱡᱟᱦᱟᱸᱭ ᱚᱯᱚᱨᱟᱫᱷ ᱥᱚᱢᱟᱡᱽ ᱵᱤᱨᱳᱫᱷᱤ ᱢᱮᱱᱟᱜ ᱠᱚᱣᱟ, ᱱᱚᱣᱟ ᱥᱟᱦᱚᱥ ᱫᱚ ᱵᱟᱠᱚ ᱧᱟᱢᱟ᱾ ᱡᱟᱭᱦᱳᱠ᱾ ᱯᱟᱛᱟ ᱨᱮ ᱩᱱᱠᱩ ᱥᱮᱸᱜᱮᱞ ᱚᱵᱷᱤᱡᱟᱱ ᱠᱚ ᱚᱱᱟ ᱟᱠᱚᱣᱟᱜ ᱡᱟᱦᱟᱸ ᱯᱟᱢᱯᱞᱮᱴ, ᱚᱱᱟ ᱵᱚ ᱨᱮᱡ ᱠᱮᱫ ᱠᱚᱣᱟ, ᱚᱸᱰᱮ ᱵᱚ ᱵᱟᱨᱚᱱ ᱠᱮᱫ ᱠᱚᱣᱟ᱾ ᱦᱮᱸ, ᱚᱱᱟ ᱯᱚᱨᱮ ᱜᱮ ᱩᱱᱤᱭᱟᱜ ᱢᱤᱫᱴᱤᱡ ᱵᱷᱤᱰᱤᱭᱳ, ᱢᱟᱱᱮ ᱯᱷᱮᱥᱵᱩᱠ ᱞᱟᱭᱤᱵᱷ ᱨᱮ ᱦᱮᱡ ᱠᱟᱛᱮ ᱟᱵᱚ ᱢᱮᱛᱟᱫ ᱵᱚᱱ ᱛᱟᱦᱮᱱᱟᱭ ᱡᱮ ᱱᱩᱠᱩ ᱫᱚ ᱫᱩᱥᱠᱨᱤᱛᱤ ᱠᱟᱱᱟ ᱠᱚ, ᱱᱩᱠᱩ ᱪᱮᱛᱟᱱ ᱨᱮ ᱢᱟᱱᱮ ᱠᱚᱴᱷᱳᱨ ᱵᱮᱵᱚᱥᱛᱷᱟ ᱦᱟᱛᱟᱣ ᱫᱚᱨᱠᱟᱨ᱾ ᱢᱮᱞᱟ ᱞᱮᱠᱟᱱ ᱡᱟᱭᱜᱟ ᱨᱮᱫᱚ, ᱩᱱᱤᱭᱟᱜ ᱢᱮᱱ ᱫᱚ ᱢᱮᱞᱟ ᱞᱮᱠᱟᱱ ᱡᱟᱭᱜᱟ ᱨᱮᱫᱚ ᱚᱠᱚᱭ ᱦᱚᱸ ᱵᱟᱨᱚᱱ ᱨᱮᱱᱟᱜ ᱚᱫᱷᱤᱠᱟᱨ ᱫᱚ ᱚᱠᱚᱭ ᱜᱮ ᱵᱟᱹᱱᱩᱜ ᱛᱟᱭᱟ᱾ ᱟᱪᱪᱷᱟ᱾ ᱦᱳᱭ᱾ ᱟᱨ ᱢᱤᱫᱴᱤᱡ ᱠᱟᱛᱷᱟᱧ ᱠᱩᱞᱤᱭᱮᱫ ᱢᱮᱭᱟ, ᱞᱟᱞᱴᱩ ᱵᱟᱹᱵᱩ᱾ ᱨᱚᱢᱮᱥ ᱠᱤᱥᱠᱩ ᱫᱚ ᱚᱠᱚᱭᱴᱟᱜ ᱨᱚᱢᱮᱥ ᱠᱤᱥᱠᱩ? ᱤᱧ ᱢᱤᱫᱴᱤᱡ ᱤᱧ ᱩᱨᱩᱢᱮᱭᱟ, ᱩᱱᱤᱴᱟᱜ ᱥᱮ ᱚᱠᱚᱭᱴᱟᱜ ᱱᱟᱦᱟᱜ? ᱰᱟᱠᱛᱟᱨ ᱨᱚᱢᱮᱥ ᱠᱤᱥᱠᱩ᱾ ᱚ, ᱟᱪᱪᱷᱟ, ᱵᱩᱡᱽ ᱠᱤᱫᱟᱹᱧ, ᱦᱮᱸ᱾ ᱦᱮᱸ᱾ ᱟᱪᱪᱷᱟ, ᱢᱟ, ᱟᱨ ᱠᱟᱹᱴᱤᱡ ᱞᱟᱹᱭ ᱤᱫᱤ ᱛᱟᱵᱚᱱ ᱢᱮ᱾ ᱱᱚᱝᱠᱟᱭ ᱞᱟᱹᱭ ᱠᱮᱫᱟ, ᱟᱨ ᱚᱱᱟ ᱥᱟᱶᱛᱮ? ᱟᱨ ᱚᱱᱟ ᱥᱟᱶᱛᱮ ᱞᱟᱹᱭ ᱠᱟᱜᱼᱟᱭ ᱡᱮ ᱥᱚᱝᱵᱤᱫᱷᱟᱱ ᱡᱚᱛᱚ ᱦᱚᱲ ᱢᱟᱱᱮ, ᱱᱤᱭᱟᱹ ᱫᱚ ᱥᱮᱸᱜᱮᱞ ᱚᱵᱷᱤᱡᱟᱱ ᱠᱚ ᱢᱮᱱ ᱠᱟᱜᱼᱟ ᱡᱮ ᱥᱚᱝᱵᱤᱫᱷᱟᱱ ᱟᱞᱮ ᱯᱟᱨᱢᱤᱥᱚᱱ ᱢᱟᱱᱮ ᱯᱟᱣᱟᱨ ᱮ ᱮᱢ ᱠᱟᱜ ᱞᱮᱭᱟ ᱡᱮ ᱟᱞᱮ ᱡᱟᱦᱟᱸ ᱨᱮᱜᱮ ᱞᱮ ᱯᱨᱚᱪᱟᱨ ᱫᱟᱲᱮᱭᱟᱜᱼᱟ᱾ ᱟᱪᱪᱷᱟ᱾ ᱦᱳᱭ, ᱚᱱᱟ ᱥᱟᱶᱛᱮ ᱩᱱᱤᱜᱮ ᱢᱟᱱᱮ ᱵᱤᱨᱳᱫᱷ ᱟᱠᱟᱫᱼᱟᱭ, ᱢᱟᱱᱮ ᱥᱳᱥᱟᱞ ᱢᱤᱰᱤᱭᱟ ᱨᱮ ᱱᱤᱝᱠᱟ ᱢᱟᱱᱮ ᱪᱷᱩᱲᱟᱹᱣ ᱟᱠᱟᱱᱟ ᱡᱮ ᱰᱟᱠᱛᱟᱨ ᱨᱚᱢᱮᱥ ᱠᱤᱥᱠᱩ ᱦᱚᱸ ᱩᱱᱠᱩᱣᱟᱜ ᱢᱟᱱᱮ ᱡᱟᱦᱟᱸᱭ ᱯᱨᱚᱛᱤᱵᱟᱫ ᱟᱠᱟᱫᱼᱟ ᱠᱚ ᱚᱸᱰᱮ ᱯᱷᱟᱭᱴᱟᱨ ᱜᱨᱩᱯ ᱵᱤᱨᱳᱫᱷ ᱨᱮ ᱨᱚᱲ ᱟᱠᱟᱫᱼᱟ᱾ ᱦᱮᱸ, ᱱᱤᱝᱠᱟ᱾ ᱟᱪᱪᱷᱟ, ᱟᱪᱪᱷᱟ, ᱢᱟᱱᱮ ᱯᱷᱟᱭᱴᱟᱨ ᱵᱤᱨᱩᱫᱷ ᱦᱚᱸ ᱥᱟᱶ ᱥᱟᱶᱛᱮ ᱦᱚᱲ ᱦᱚᱯᱚᱱ ᱠᱚ ᱵᱤᱨᱩᱫᱷ ᱨᱮᱦᱚᱸ, ᱦᱮᱸ? ᱢᱟᱱᱮ ᱦᱚᱲ ᱥᱚᱢᱟᱡᱽ, ᱦᱚᱲ ᱦᱚᱯᱚᱱ ᱢᱟᱱᱮ ᱟᱵᱚ, ᱦᱳᱭ, ᱦᱳᱭ᱾ ᱦᱮᱸ, ᱡᱚᱛᱚ ᱜᱮᱠᱚ ᱥᱟᱞᱟᱜ ᱢᱟᱱᱮ ᱢᱮᱥᱟᱜ ᱠᱟᱱᱟ ᱠᱚ᱾ ᱟᱪᱪᱷᱟ, ᱟᱪᱪᱷᱟ᱾ ᱨᱚᱢᱮᱥ ᱠᱤᱥᱠᱩ ᱡᱟᱦᱟᱸᱭ ᱞᱟᱹᱭ ᱟᱠᱟᱫ ᱛᱟᱵᱚᱱᱟᱭ, ᱱᱚᱰᱮ ᱯᱳᱭᱞᱳ ᱨᱮ ᱵᱩᱡᱽ ᱦᱩᱭᱩᱜᱼᱟ, ᱢᱤᱫᱴᱮᱡ ᱠᱟᱛᱷᱟᱧ ᱞᱟᱹᱭ ᱫᱚᱦᱚ ᱠᱟᱜ ᱨᱮᱜᱮ, ᱵᱚᱨᱚ ᱯᱟᱛᱟ ᱫᱚ ᱱᱟᱦᱟᱜ ᱟᱵᱚᱣᱟᱜ ᱦᱚᱲ ᱦᱚᱯᱚᱱᱟᱜ ᱵᱟᱝ ᱠᱟᱱᱟ, ᱯᱟᱴᱟᱵᱤᱸᱫᱷᱟᱹ ᱵᱟᱝ ᱠᱟᱱᱟ, ᱱᱚᱝᱠᱟ, ᱱᱚᱣᱟ ᱫᱚ ᱤᱧ ᱦᱚᱧ ᱥᱟᱯᱳᱨᱴᱟᱜ ᱜᱮᱭᱟ᱾ ᱪᱟᱠᱚᱞᱛᱟᱹᱲᱤ, ᱪᱟᱠᱚᱞᱛᱳᱲ ᱟᱨ ᱪᱮᱫ ᱪᱟᱠᱚᱨᱛᱟᱹᱲᱤ ᱯᱟᱛᱟ, ᱱᱚᱣᱟ ᱠᱚ, ᱚᱱᱟ ᱯᱮᱭᱟ ᱯᱟᱛᱟ ᱫᱚ ᱱᱟᱦᱟᱜ ᱟᱵᱚ ᱦᱚᱲ ᱦᱚᱯᱚᱱᱟᱜ ᱵᱟᱝ ᱠᱟᱱᱟ᱾ ᱚᱱᱟ ᱴᱚᱯᱤᱠ ᱫᱚ ᱛᱟᱦᱮᱸ ᱦᱚᱪᱚᱱ, ᱯᱚᱨᱮ ᱵᱚᱱ ᱜᱟᱞᱢᱟᱨᱟᱣᱟ ᱡᱟᱦᱟᱸ ᱛᱤᱥ᱾ ᱢᱮᱱᱠᱷᱟᱱ ᱟᱵᱚ ᱦᱚᱲ ᱦᱚᱯᱚᱱ ᱜᱮ ᱦᱟᱸᱜ ᱪᱟᱞᱟᱜ ᱠᱟᱱᱟ ᱵᱚᱱ ᱪᱟᱞᱟᱣ ᱫᱚ᱾ ᱱᱤᱛᱚᱜ ᱫᱚᱵᱚᱱ ᱥᱟᱵᱟ ᱡᱮ ᱟᱵᱚᱣᱟᱜ ᱜᱮ ᱯᱟᱛᱟ᱾ ᱱᱤᱛᱚᱜ ᱟᱵᱚᱣᱟᱜ ᱱᱚᱜᱼᱚ ᱱᱚᱣᱟ ᱯᱟᱛᱟ ᱨᱮ ᱰᱚᱠᱴᱚᱨ ᱨᱚᱢᱮᱥ ᱠᱤᱥᱠᱩ ᱡᱟᱦᱟᱸ ᱞᱟᱹᱭᱮᱫᱼᱟᱭ ᱡᱮ ᱡᱟᱦᱟᱸᱭ ᱜᱮ ᱚᱱᱟ ᱠᱚ ᱪᱮᱫ ᱤᱧ ᱞᱟᱹᱭᱟ, ᱯᱨᱚᱪᱟᱨ ᱫᱟᱲᱮᱭᱟᱜᱼᱟ ᱠᱚ, ᱟᱨ ᱟᱠᱚ ᱡᱟᱦᱟᱸ ᱥᱮᱸᱜᱮᱞ ᱠᱟᱹᱢᱤᱭᱟᱹ ᱠᱚ, ᱩᱱᱠᱩ ᱦᱚᱸᱠᱚ ᱞᱟᱹᱭᱮᱫᱼᱟ ᱥᱚᱝᱵᱤᱫᱷᱟᱱ ᱥᱤᱠᱨᱤᱛᱤ ᱮᱢ ᱟᱠᱟᱫ ᱠᱚᱣᱟ, ᱢᱟᱱᱮ ᱥᱚᱝᱵᱤᱫᱷᱟᱱ ᱨᱮᱱᱟᱜ ᱞᱮᱠᱟ ᱛᱮᱜᱮ, ᱥᱚᱝᱵᱤᱫᱷᱟᱱ ᱞᱮᱠᱟ ᱛᱮᱜᱮ ᱩᱱᱠᱩ ᱯᱨᱚᱪᱟᱨ ᱫᱟᱲᱮᱭᱟᱜᱼᱟ ᱠᱚ, ᱚᱱᱟ ᱦᱚᱠ ᱟᱹᱭᱫᱟᱹᱨ ᱢᱮᱱᱟᱜ ᱛᱟᱠᱚᱣᱟ᱾ ᱱᱚᱣᱟ ᱵᱟᱨᱭᱟ ᱠᱟᱛᱷᱟ ᱱᱟᱦᱟᱜ ᱨᱟᱠᱟᱵ ᱟᱠᱟᱱᱟ᱾ ᱟᱨ ᱢᱟᱲᱟᱝ ᱠᱟᱛᱷᱟ ᱫᱚ ᱱᱚᱣᱟ ᱡᱮ ᱫᱩᱥᱠᱨᱤᱛᱤ ᱠᱟᱱᱟ ᱠᱚ ᱚᱠᱚᱭ? ᱡᱟᱦᱟᱸᱭ ᱯᱨᱚᱛᱤᱵᱟᱫ ᱠᱮᱫᱟ ᱠᱚ, ᱢᱮᱱᱫᱚ ᱯᱟᱛᱟ ᱠᱚᱢᱤᱴᱤ, ᱯᱟᱛᱟ ᱠᱚᱢᱤᱴᱤ ᱥᱟᱶᱛᱮ ᱥᱟᱹᱨᱤ ᱫᱷᱚᱨᱚᱢ ᱯᱷᱟᱭᱴᱟᱨ ᱜᱨᱩᱯ, ᱥᱟᱹᱨᱤ ᱫᱷᱚᱨᱚᱢ ᱯᱷᱟᱭᱴᱟᱨ ᱜᱨᱩᱯ ᱥᱟᱶᱛᱮ ᱯᱟᱹᱴᱷᱩᱣᱟᱹ ᱜᱟᱶᱛᱟ ᱠᱚ ᱛᱟᱦᱮᱸ ᱠᱟᱱᱟ, ᱟᱨᱚ ᱟᱭᱢᱟ ᱥᱚᱝᱜᱚᱴᱷᱚᱱ ᱠᱚᱠᱚ ᱛᱟᱦᱮᱸ ᱠᱟᱱᱟ, ᱥᱟᱶᱛᱮ ᱯᱩᱨᱟᱹ ᱢᱮᱱ ᱜᱟᱱᱚᱜᱼᱟ ᱟᱵᱚ ᱦᱚᱲ ᱥᱚᱢᱟᱡᱽ, ᱦᱚᱲ ᱦᱚᱯᱚᱱ, ᱢᱟᱱᱮ ᱯᱳᱭᱞᱳ ᱨᱮ ᱵᱟᱨᱭᱟ ᱵᱷᱟᱜᱽ ᱨᱮᱵᱚᱱ ᱧᱮᱞ ᱞᱮᱜᱮ, ᱢᱤᱫᱴᱤᱡ ᱫᱚ ᱟᱵᱚ ᱥᱚᱢᱟᱡᱽ, ᱢᱮᱱᱫᱚ ᱦᱚᱲ ᱦᱚᱯᱚᱱᱟᱜ ᱥᱚᱢᱟᱡᱽ ᱨᱮᱱ ᱦᱚᱲ, ᱟᱨ ᱢᱤᱫ ᱫᱷᱟᱨᱮ ᱫᱚᱠᱚ ᱛᱟᱦᱮᱸᱭᱮᱱᱟ ᱱᱟᱦᱟᱜ ᱥᱮᱸᱜᱮᱞ ᱯᱟᱨᱴᱤ ᱨᱮᱱ, ᱢᱟᱱᱮ ᱥᱮᱸᱜᱮᱞ ᱠᱟᱹᱢᱤᱭᱟᱹ ᱠᱚ᱾ ᱮᱨᱯᱚᱨ ᱨᱚᱢᱮᱥ ᱠᱤᱥᱠᱩ ᱡᱟᱦᱟᱸᱭ ᱨᱚᱲ ᱟᱠᱟᱫ ᱛᱟᱵᱚᱱ ᱫᱚ, ᱱᱚᱣᱟ ᱫᱚ ᱩᱱᱟᱹᱜ ᱡᱩᱠᱛᱤ ᱡᱩᱠᱛᱚ ᱫᱚ ᱵᱟᱝ ᱠᱟᱱᱟ᱾ ᱪᱮᱫᱟᱜ ᱵᱟᱝ ᱠᱟᱱᱟ? ᱧᱮᱞᱟᱵᱚᱱ, ᱫᱟᱹᱭᱠᱟᱹ ᱵᱚᱱ ᱮᱢ ᱞᱮᱠᱷᱟᱡ ᱥᱚᱦᱚᱡᱚᱜᱼᱟ, ᱥᱚᱞᱦᱮᱜᱼᱟ᱾ ᱟᱵᱚ ᱚᱲᱟᱜ ᱨᱮ ᱡᱩᱫᱤ ᱡᱟᱦᱟᱸᱭ ᱦᱮᱡ ᱠᱟᱛᱮ ᱟᱢ ᱟᱭᱳ ᱵᱟᱵᱟ ᱥᱮ ᱟᱢ ᱵᱟᱹᱦᱩ ᱟᱨ ᱠᱤᱢᱵᱟ ᱵᱟᱹᱦᱩ ᱴᱷᱮᱱ ᱠᱷᱟᱡ ᱫᱚ ᱟᱢ ᱡᱟᱶᱟᱭ, ᱩᱱᱤ ᱫᱩᱥᱟᱹᱣᱮᱭᱟ, ᱩᱱᱤ ᱱᱤᱥᱲᱟᱹᱣᱮᱭᱟᱭ, ᱥᱮ ᱚᱸᱰᱮ ᱢᱤᱫᱴᱤᱡ ᱠᱷᱟᱹᱯᱟᱹᱨᱤᱭᱟᱹ ᱥᱤᱨᱡᱟᱹᱣᱟᱭ, ᱱᱚᱸᱰᱮ ᱫᱚ ᱚᱠᱚᱭᱟᱜ ᱫᱳᱥ ᱠᱟᱱᱟ? ᱚᱠᱚᱭᱟᱜ ᱫᱳᱥ ᱧᱮᱞᱚᱜᱼᱟ? ᱢᱟᱱᱮ ᱤᱧ ᱫᱚ ᱪᱮᱫ ᱦᱚᱸ ᱵᱟᱝ ᱱᱟᱦᱟᱜ, ᱟᱢ ᱡᱟᱦᱟᱸ ᱞᱮᱠᱟ ᱢᱟᱲᱟᱝ ᱛᱚ ᱡᱟᱦᱟᱸ ᱨᱮᱜᱮ ᱥᱮᱸᱜᱮᱞ ᱢᱟᱹᱡᱷᱤᱭᱮᱫ ᱠᱚᱣᱟ ᱠᱚ, ᱥᱮᱸᱜᱮᱞ ᱯᱟᱨᱟᱱᱤᱠᱮᱫ ᱠᱚᱣᱟ ᱠᱚ, ᱫᱤᱥᱚᱢ ᱱᱚᱜᱼᱚ ᱱᱚᱝᱠᱟ ᱪᱮᱫ ᱠᱚ ᱢᱮᱱᱟᱜ ᱛᱟᱠᱚ ᱫᱚ ᱛᱟᱦᱮᱸ ᱦᱚᱪᱚᱱ, ᱚᱠᱚᱭ ᱦᱚᱸᱛᱚ ᱵᱟᱵᱚᱱ ᱚᱵᱷᱟᱵ ᱚᱵᱷᱤᱡᱳᱜᱽ ᱵᱟᱵᱚᱱ ᱡᱟᱱᱟᱣ ᱠᱟᱫᱟ, ᱵᱟᱫᱷᱟ ᱵᱟᱵᱚᱱ ᱮᱢ ᱟᱠᱟᱫ ᱠᱚᱣᱟ᱾ ᱠᱤᱱᱛᱩ ᱟᱵᱚ ᱱᱚᱰᱮ ᱡᱟᱦᱟᱸ ᱢᱮᱞᱟ ᱥᱮ ᱯᱟᱛᱟ ᱵᱚᱱ ᱢᱮᱛᱟᱜ ᱠᱟᱱᱟ, ᱡᱚᱛᱚ ᱦᱚᱲ, ᱦᱮᱸ, ᱦᱤᱡᱩᱜ ᱟᱠᱚ, ᱥᱟᱨᱵᱚᱡᱚᱱᱤᱱ ᱡᱟᱦᱟᱸ ᱫᱚᱠᱚ ᱢᱮᱱᱟ, ᱡᱚᱛᱚ ᱦᱚᱲ ᱠᱚ ᱦᱮᱡ ᱫᱟᱲᱮᱭᱟᱜᱼᱟ ᱯᱟᱛᱟ ᱥᱮ, ᱢᱟᱱᱮ, ᱚᱸᱰᱮᱱᱟᱜ ᱨᱟᱹᱥᱠᱟᱹ ᱦᱟᱹᱴᱤᱧ ᱫᱟᱲᱮᱭᱟᱜᱼᱟ ᱠᱚ᱾ ᱚᱸᱰᱮ ᱡᱩᱫᱤ ᱞᱟᱠᱪᱟᱨ, ᱠᱟᱞᱪᱟᱨ ᱪᱮᱫ ᱠᱚᱵᱚᱱ ᱢᱮᱛᱟᱜ ᱠᱟᱱᱟ, ᱮᱱᱮᱡ ᱥᱮᱨᱮᱧ, ᱱᱚᱣᱟ ᱠᱚ ᱟᱫᱟᱱ ᱯᱨᱚᱫᱟᱱ ᱦᱩᱭᱩᱜ ᱠᱟᱱᱟ, ᱵᱷᱟᱹᱜᱤ ᱠᱟᱛᱷᱟ ᱠᱟᱱᱟ, ᱡᱚᱛᱚ ᱦᱚᱲᱟᱜ ᱜᱮ ᱦᱤᱡᱩᱜ ᱥᱮᱱᱚᱜ ᱨᱮᱱᱟᱜ, ᱚᱝᱥᱚᱜᱨᱚᱦᱚᱱ ᱨᱮᱱᱟᱜ ᱫᱟᱣ ᱢᱮᱱᱟᱜ ᱛᱟᱠᱚᱣᱟ᱾ ᱢᱮᱱᱠᱷᱟᱱ ᱱᱚᱰᱮ ᱡᱟᱦᱟᱸ ᱟᱵᱚ ᱦᱚᱲ ᱦᱚᱯᱚᱱᱟᱜ ᱥᱚᱢᱟᱡᱽ ᱨᱮᱱ, ᱢᱟᱱᱮ ᱦᱚᱲ ᱥᱚᱢᱟᱡᱽ ᱨᱮᱱ ᱦᱚᱲ ᱢᱮᱱᱟᱜ ᱵᱚᱱᱟ, ᱱᱚᱰᱮ ᱜᱮ ᱟᱵᱚᱨᱮᱱ ᱢᱟᱹᱡᱷᱤ ᱠᱚ ᱟᱵᱚᱣᱟᱜ ᱥᱚᱢᱟᱡᱽ ᱵᱤᱨᱩᱫᱽ ᱨᱮ ᱠᱟᱛᱷᱟ ᱠᱚ ᱯᱨᱚᱪᱟᱨ ᱮᱫᱟ ᱥᱮ ᱯᱨᱚᱪᱟᱨ ᱠᱚ ᱮᱦᱚᱵ ᱞᱮᱫᱟ᱾ ᱱᱚᱣᱟ ᱯᱨᱚᱛᱤᱵᱟᱫ ᱛᱮᱫᱚ ᱪᱤᱠᱟᱹᱛᱮᱭ ᱢᱮᱱ ᱫᱟᱲᱮᱭᱟᱫᱟ ᱡᱮ ᱱᱩᱠᱩ ᱫᱩᱥᱠᱨᱤᱛᱤ ᱠᱟᱱᱟ ᱠᱚ? ᱠᱟᱛᱷᱟ ᱫᱚ ᱟᱨᱚ ᱟᱵᱚᱣᱟᱜ ᱩᱫᱟᱦᱚᱨᱚᱱ ᱨᱤᱧ ᱦᱤᱡᱩᱜᱼᱟ᱾ ᱚᱲᱟᱜ ᱨᱮ, ᱟᱢᱟᱜ ᱚᱲᱟᱜ ᱨᱮ ᱥᱮ ᱟᱵᱚᱣᱟᱜ ᱚᱲᱟᱜ ᱨᱮ ᱦᱮᱡ ᱠᱟᱛᱮ ᱟᱢ ᱜᱮ ᱢᱟᱱᱮ ᱵᱤᱨᱩᱫᱽ ᱢᱮᱭᱟᱭ, ᱟᱢᱟᱜ ᱵᱤᱨᱩᱫᱽ ᱨᱮ ᱠᱟᱛᱷᱟᱭ ᱨᱚᱲᱟ, ᱟᱢᱮ ᱱᱤᱥᱲᱟᱹᱣ ᱢᱮᱭᱟ᱾ ᱠᱟᱛᱷᱟ ᱫᱚ ᱟᱨᱚ ᱞᱟᱦᱟ ᱧᱚᱜ ᱞᱮᱠᱷᱟᱱ ᱫᱚ ᱡᱩᱫᱤ ᱟᱢ ᱜᱮ ᱛᱷᱤᱭᱟᱹ ᱢᱟᱜᱟᱞ ᱢᱮᱭᱟᱭ, ᱪᱮᱴᱟᱜ ᱢᱮᱭᱟᱭ, ᱫᱟᱞ ᱢᱮᱭᱟᱭ, ᱦᱮᱸ, ᱫᱟᱞ ᱫᱟᱯᱟᱞ ᱫᱚ ᱵᱟᱝ ᱦᱩᱭ ᱠᱟᱱᱟ, ᱡᱟᱠ ᱜᱮ ᱠᱟᱛᱷᱟ ᱨᱮᱱᱟᱜ ᱢᱟᱱᱮ ᱥᱟᱯᱳᱡᱽ ᱫᱷᱚᱨᱟ ᱡᱟᱠ, ᱮᱨᱯᱚᱨ ᱡᱩᱫᱤ ᱟᱢᱮᱢ ᱵᱟᱫᱷᱟᱢ ᱮᱢᱟᱭᱟ, ᱱᱚᱣᱟ ᱵᱟᱫᱷᱟ ᱮᱢ ᱛᱮᱠᱤ ᱩᱱᱤ ᱫᱩᱥᱠᱨᱤᱛᱤ ᱦᱩᱭᱩᱜᱼᱟᱭ? ᱢᱟᱱᱮ ᱚᱲᱟᱜ ᱨᱮ ᱪᱩᱯᱪᱟᱯᱮ ᱛᱟᱦᱮᱸ ᱠᱟᱱᱟ, ᱟᱹᱰᱤ ᱟᱨᱟᱢ ᱥᱮ ᱛᱟᱦᱮᱸ ᱠᱟᱱᱟᱭ, ᱮᱨᱯᱚᱨ ᱩᱱᱤ ᱪᱤᱠᱟᱹᱛᱮ ᱟᱢᱮᱢ ᱢᱮᱱ ᱫᱟᱲᱮᱭᱟᱭᱟ ᱫᱩᱥᱠᱨᱤᱛᱤ ᱠᱟᱱᱟᱭ? ᱱᱚᱣᱟ ᱫᱚ ᱟᱵᱚ ᱵᱟᱵᱚᱱ ᱥᱟᱯᱳᱨᱴ ᱫᱟᱲᱮᱭᱟᱜᱼᱟ᱾ ᱥᱟᱹᱨᱤ ᱫᱷᱚᱨᱚᱢ ᱯᱷᱟᱭᱴᱟᱨ ᱜᱨᱩᱯ ᱥᱮ ᱦᱚᱲ ᱥᱚᱢᱟᱡᱽ ᱠᱷᱚᱱᱟᱜ ᱡᱩᱫᱤ ᱵᱚᱱ ᱢᱮᱱᱟ, ᱦᱮᱸ, ᱟᱵᱚ ᱥᱟᱹᱨᱤ ᱫᱷᱚᱨᱚᱢ ᱨᱮᱱ ᱦᱚᱲ, ᱟᱵᱚ ᱦᱚᱲ ᱦᱚᱯᱚᱱᱟᱜ ᱥᱚᱢᱟᱡᱽ ᱨᱮᱱ ᱦᱚᱲ, ᱟᱵᱚ ᱫᱚ ᱱᱚᱣᱟ ᱠᱟᱛᱷᱟ ᱫᱚ ᱵᱷᱟᱹᱜᱤ ᱢᱮᱱᱛᱮ ᱫᱚ ᱵᱟᱵᱚᱱ ᱢᱮᱛᱟ ᱦᱟᱛᱟᱭ ᱠᱟᱱᱟ᱾ ᱱᱚᱣᱟ ᱫᱚ ᱵᱷᱩᱞ ᱠᱟᱛᱷᱟᱭ ᱨᱚᱲ ᱠᱟᱫᱟ, ᱵᱟᱹᱲᱤᱡ ᱠᱟᱛᱷᱟᱭ ᱨᱚᱲ ᱠᱟᱫᱟ᱾ ᱱᱚᱣᱟ ᱢᱤᱫᱴᱤᱡ ᱯᱚᱭᱮᱱᱴ᱾ ᱫᱤᱛᱤᱭᱚᱛᱚ ᱦᱩᱭᱩᱜ ᱠᱟᱱᱟ ᱱᱚᱝᱠᱟ, ᱟᱠᱚ ᱡᱟᱦᱟᱸ ᱠᱚ ᱞᱟᱹᱭ ᱦᱚᱪᱚ ᱞᱮᱫᱟ ᱚᱱᱟᱴᱟᱜ ᱠᱟᱛᱷᱟ, ᱡᱮ ᱥᱚᱝᱵᱤᱫᱷᱟᱱ ᱞᱮᱠᱟᱛᱮ ᱟᱠᱚ ᱠᱚ ᱯᱨᱚᱪᱟᱨ ᱫᱟᱲᱮᱭᱟᱜᱼᱟ᱾ ᱦᱮᱸ ᱵᱟᱹᱵᱩ, ᱴᱷᱤᱠ ᱜᱮᱭᱟ, ᱯᱨᱚᱪᱟᱨ ᱫᱟᱲᱮᱭᱟᱜᱼᱟ ᱯᱮ, ᱡᱚᱛᱚ ᱦᱚᱲ ᱜᱮ ᱥᱚᱢᱟᱱ ᱚᱫᱷᱤᱠᱟᱨᱮ ᱮᱢ ᱟᱠᱟᱫ ᱠᱚᱣᱟ᱾ ᱫᱷᱚᱨᱚᱢ ᱦᱚᱸᱢ ᱯᱨᱚᱪᱟᱨ ᱫᱟᱲᱮᱭᱟᱜᱼᱟ, ᱵᱮᱥᱟᱜ ᱵᱮᱥᱟᱜ ᱡᱤᱱᱤᱥ ᱦᱚᱸᱢ ᱯᱨᱚᱪᱟᱨ ᱫᱟᱲᱮᱭᱟᱜᱼᱟ᱾ ᱦᱮᱸ, ᱯᱨᱚᱪᱟᱨ ᱫᱟᱲᱮᱭᱟᱜᱼᱟᱢ, ᱠᱤᱱᱛᱩ ᱚᱱᱟ ᱯᱨᱚᱪᱟᱨ ᱨᱮ ᱥᱚᱴᱷᱤᱠ ᱛᱚᱛᱛᱷᱚ ᱟᱛᱮ ᱟᱢ ᱯᱨᱚᱪᱟᱨ ᱞᱟᱜᱟᱣ ᱢᱮᱭᱟ᱾ ᱥᱚᱴᱷᱤᱠ ᱛᱚᱛᱛᱷᱚ, ᱤᱧᱟᱹᱜ ᱱᱚᱣᱟ ᱠᱟᱱᱟ, ᱤᱧ ᱫᱚ ᱱᱚᱝᱠᱟ ᱵᱷᱟᱵᱽᱛᱮ ᱥᱮᱸᱜᱮᱞ ᱢᱟᱹᱡᱷᱤᱧ ᱵᱮᱱᱟᱣᱮᱫ ᱠᱚᱣᱟ, ᱤᱧ ᱫᱚ ᱱᱚᱝᱠᱟ ᱠᱟᱱ ᱛᱤᱧᱟᱹ, ᱚᱱᱠᱟ ᱠᱟᱱ ᱛᱤᱧᱟᱹ, ᱥᱚᱝᱵᱤᱫᱷᱟᱱ ᱟᱛᱮ ᱤᱧ ᱛᱟᱲᱟᱢᱟ, ᱥᱮᱸᱜᱮᱞ ᱥᱚᱢᱟᱡᱽ ᱠᱟᱱ ᱛᱤᱧᱟᱹ, ᱥᱮᱸᱜᱮᱞ ᱥᱚᱢᱟᱡᱽ ᱤᱧ ᱵᱮᱱᱟᱣᱟ᱾ ᱦᱮᱸ, ᱱᱚᱜᱼᱚ ᱱᱚᱝᱠᱟᱱᱟᱜ ᱦᱩᱭ ᱦᱚᱪᱚᱱ᱾ ᱟᱢ ᱥᱮᱸᱜᱮᱞ ᱥᱚᱢᱟᱡᱽ, ᱥᱮᱸᱜᱮᱞ ᱵᱚᱸᱜᱟ ᱵᱩᱨᱩ, ᱡᱟ ᱠᱤᱪᱷᱩ ᱠᱚᱨᱟᱣ ᱫᱟᱢ, ᱠᱚᱨᱟᱣ ᱢᱮ ᱟᱢ ᱫᱚ᱾ ᱠᱤᱱᱛᱩ ᱯᱨᱚᱵᱞᱮᱢ ᱫᱚ ᱚᱠᱟᱨᱮ? ᱟᱞᱮᱨᱮᱱ ᱢᱟᱹᱡᱷᱤ, ᱡᱟᱦᱟᱸᱭ ᱦᱚᱲ ᱦᱚᱯᱚᱱᱟᱜ ᱥᱚᱢᱟᱡᱽ ᱨᱮᱱ ᱢᱟᱹᱡᱷᱤᱢ ᱫᱩᱥᱟᱹᱣ ᱟᱠᱟᱫ ᱠᱚᱣᱟ, ᱦᱚᱲ ᱦᱚᱯᱚᱱᱟᱜ ᱥᱚᱢᱟᱡᱽ ᱮᱢ ᱫᱩᱥᱟᱹᱣ ᱮᱫᱟ, ᱱᱤᱥᱲᱟᱹᱣ ᱮᱫᱟᱢ᱾ ᱦᱚᱲ ᱥᱚᱢᱟᱡᱽ ᱨᱮᱱ ᱥᱮ ᱟᱵᱚᱣᱟᱜ ᱚᱱᱟ ᱥᱟᱹᱨᱤ ᱫᱷᱚᱨᱚᱢ ᱨᱮᱱ ᱵᱚᱸᱜᱟ ᱵᱩᱨᱩ ᱠᱚ, ᱡᱟᱦᱟᱸᱭ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱩᱠᱩᱢ ᱱᱤᱥᱲᱟᱹᱣᱮᱫ ᱠᱚᱣᱟ, ᱱᱤᱥᱲᱟᱹᱣ ᱟᱠᱟᱫ ᱠᱚᱣᱟ ᱠᱚ, ᱚᱯᱚᱢᱟᱱᱮᱫ ᱠᱚᱣᱟ ᱠᱚ, ᱢᱟᱱᱦᱟᱹᱱᱤᱭᱮᱫ ᱠᱚᱣᱟ ᱠᱚ᱾ ᱱᱚᱜᱼᱚ ᱱᱚᱝᱠᱟᱱ ᱢᱤᱫᱴᱤᱡ ᱯᱨᱚᱪᱟᱨ ᱟᱢ ᱦᱚᱲ ᱦᱚᱯᱚᱱᱟᱜ ᱥᱚᱢᱟᱡᱽ ᱨᱮᱢ ᱯᱨᱚᱪᱟᱨ ᱮᱫᱟ, ᱢᱤᱫᱴᱤᱡ ᱯᱟᱛᱟ ᱴᱟᱺᱰᱤ ᱞᱮᱠᱟᱨᱮ ᱯᱨᱚᱪᱟᱨ ᱫᱟᱢ, ᱡᱟᱦᱟᱸ ᱫᱚ ᱡᱚᱛᱚ ᱦᱚᱲ ᱦᱚᱯᱚᱱ ᱨᱟᱹᱥᱠᱟᱹ ᱡᱚᱝ ᱞᱟᱹᱜᱤᱫ ᱠᱚ ᱥᱮᱱ ᱟᱠᱟᱱᱟ, ᱠᱤᱱᱛᱩ ᱚᱸᱰᱮ ᱟᱢ, ᱪᱮᱫ ᱵᱚᱱ ᱞᱟᱹᱭᱟ, ᱱᱚᱜᱼᱚ ᱱᱚᱝᱠᱟᱱᱟᱜ ᱮᱢ ᱯᱨᱚᱪᱟᱨ ᱮᱫᱟ᱾ ᱚᱱᱟ ᱯᱨᱚᱪᱟᱨ ᱨᱮᱱᱟᱜ ᱚᱫᱷᱤᱠᱟᱨ ᱫᱚ ᱵᱟᱹᱱᱩᱜ ᱟᱠᱟᱫ ᱛᱟᱢᱟ, ᱥᱚᱝᱵᱤᱫᱷᱟᱱ ᱨᱮᱦᱚᱸ ᱵᱟᱭ ᱮᱢ ᱟᱠᱟᱫᱟ᱾ ᱥᱚᱝᱵᱤᱫᱷᱟᱱ ᱨᱮ ᱵᱚᱨᱚᱝ ᱚᱱᱟᱭ ᱞᱟᱹᱭᱟ ᱱᱚᱝᱠᱟ, ᱥᱮ ᱠᱳᱨᱴ ᱨᱮ ᱡᱩᱫᱤ ᱵᱤᱪᱟᱹᱨ ᱟᱠᱷᱲᱟ ᱨᱮᱵᱚᱱ ᱤᱫᱤᱭᱟ, ᱡᱩᱫᱤ ᱚᱱᱟᱨᱮ ᱯᱟᱱᱤᱥᱢᱮᱱᱴ ᱧᱟᱢ ᱦᱩᱭᱩᱜ ᱛᱟᱠᱚᱣᱟ, ᱥᱟᱥᱛᱤ ᱧᱟᱢ ᱦᱩᱭᱩᱜ ᱛᱟᱠᱚᱣᱟ, ᱱᱚᱝᱠᱟ ᱠᱟᱛᱮ ᱫᱚ ᱟᱢ ᱵᱟᱢ ᱯᱨᱚᱪᱟᱨ ᱫᱟᱲᱮᱭᱟᱜᱼᱟ᱾ ᱟᱢᱟᱜ ᱥᱚᱴᱷᱤᱠᱟᱜ ᱯᱨᱚᱪᱟᱨ ᱢᱮ, ᱠᱤᱱᱛᱩ ᱢᱤᱫ ᱦᱚᱲ ᱫᱩᱥᱟᱹᱣ ᱠᱟᱛᱮ, ᱢᱤᱫ ᱦᱚᱲᱟᱜ ᱵᱷᱩᱞ, ᱢᱟᱱᱮ ᱱᱚᱜᱼᱚ ᱱᱚᱣᱟ ᱵᱷᱩᱞ ᱛᱚᱛᱛᱷᱚ ᱠᱚ ᱨᱟᱠᱟᱵ ᱤᱫᱤ ᱠᱟᱛᱮ ᱟᱢ ᱵᱟᱢ ᱯᱨᱚᱪᱟᱨ ᱫᱟᱲᱮᱭᱟᱜᱼᱟ᱾ ᱦᱩᱭᱱᱟ? ᱱᱚᱣᱟ ᱫᱚ ᱪᱮᱛᱟᱱ ᱛᱷᱚᱠ ᱨᱮ ᱡᱟᱦᱟᱸ ᱡᱩᱫᱤ ᱧᱮᱞᱟᱠᱚ ᱮᱛᱷᱤᱠᱮᱞ ᱫᱤᱠ ᱠᱚ, ᱚᱸᱰᱮ ᱧᱟᱢᱚᱜᱼᱟ ᱱᱚᱣᱟ ᱠᱚ ᱡᱤᱱᱤᱥ᱾ ᱱᱚᱣᱟ ᱫᱚ ᱟᱱᱮᱛᱷᱤᱠᱮᱞ ᱮᱰᱵᱷᱮᱴᱟᱡᱽᱢᱮᱱᱴ ᱫᱟᱠᱚ᱾ ᱵᱟᱨᱭᱟ ᱠᱟᱛᱷᱟ ᱢᱮᱱᱟᱜᱼᱟ, ᱢᱤᱫᱴᱤᱡ ᱱᱟᱯᱟᱭ ᱱᱟᱯᱟᱭ ᱵᱷᱟᱵᱽᱛᱮ ᱮᱰᱵᱷᱮᱴᱟᱡᱽ ᱫᱟᱲᱮᱭᱟᱜᱼᱟ ᱠᱚ, ᱦᱮᱸ, ᱢᱟᱱᱮ ᱟᱢ ᱯᱨᱚᱛᱤᱡᱳᱜᱤᱛᱟ ᱫᱟᱲᱮᱭᱟᱜ ᱟᱢ᱾ ᱦᱚᱲ ᱦᱚᱯᱚᱱᱟᱜ ᱥᱚᱢᱟᱡᱽ ᱵᱟᱢ ᱠᱩᱥᱤ ᱠᱟᱫᱟ, ᱦᱚᱲ ᱥᱚᱢᱟᱡᱽ ᱨᱮ ᱡᱟᱦᱟᱸ ᱢᱟᱹᱡᱷᱤ ᱯᱟᱨᱜᱟᱱᱟ ᱥᱤᱥᱴᱮᱢ ᱢᱮᱱᱟᱜᱼᱟ, ᱢᱟᱹᱡᱷᱤ ᱦᱚᱯᱚᱱ, ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱡᱚᱜᱽ ᱯᱟᱨᱟᱱᱤᱠ, ᱜᱚᱰᱮᱛ, ᱱᱩᱠᱩ ᱠᱚ, ᱱᱟᱭᱠᱮ, ᱠᱩᱰᱟᱹᱢ ᱱᱟᱭᱠᱮ, ᱱᱩᱠᱩ ᱠᱚ ᱵᱟᱢ ᱠᱩᱥᱤᱭᱟᱠᱚ ᱠᱟᱱᱟ, ᱟᱞᱚᱢ ᱠᱩᱥᱤᱭᱟᱠᱚᱣᱟ, ᱚᱥᱩᱵᱤᱫᱷᱟ ᱵᱟᱹᱱᱩᱜᱼᱟ, ᱴᱷᱤᱠ ᱜᱮᱭᱟ᱾ ᱢᱮᱱᱠᱷᱟᱱ ᱱᱩᱠᱩᱣᱟᱜ ᱵᱷᱩᱞ ᱛᱚᱛᱛᱷᱚ ᱮᱢ ᱠᱟᱛᱮ, ᱟᱢᱟᱜ, ᱱᱩᱠᱩ ᱚᱯᱚᱢᱟᱱ ᱠᱟᱛᱮ, ᱵᱚᱸᱜᱟ ᱵᱩᱨᱩ ᱠᱚ ᱚᱯᱚᱢᱟᱱ ᱠᱟᱛᱮ, ᱵᱚᱸᱜᱟ ᱵᱩᱨᱩᱣᱟᱜ ᱵᱷᱩᱞ ᱛᱚᱛᱛᱷᱚ ᱮᱢ ᱠᱟᱛᱮ ᱟᱢ ᱵᱟᱢ ᱯᱨᱚᱪᱟᱨ ᱫᱟᱲᱮᱭᱟᱜᱼᱟ᱾ ᱦᱮᱸ, ᱱᱚᱣᱟ ᱦᱚᱸ ᱥᱚᱝᱵᱤᱫᱷᱟᱱ ᱞᱮᱠᱟᱛᱮ ᱥᱮ ᱟᱢᱟᱜ ᱥᱚᱝᱵᱤᱫᱷᱟᱱ ᱞᱮᱠᱟᱛᱮ ᱪᱮᱫᱟᱜ ᱤᱧ ᱞᱟᱹᱭᱫᱟ, ᱟᱢ ᱥᱟᱥᱛᱤᱢ ᱧᱟᱢ ᱫᱟᱲᱮᱭᱟᱜᱼᱟ ᱱᱚᱣᱟᱛᱮ᱾ ᱥᱟᱥᱛᱤᱢ ᱧᱟᱢᱟ᱾ ᱱᱚᱣᱟ ᱠᱚ ᱵᱟᱠᱚ ᱵᱟᱲᱟᱭᱟ, ᱯᱨᱚᱪᱟᱨ ᱠᱚ ᱦᱮᱡ ᱟᱠᱟᱱᱟ᱾ ᱱᱚᱜᱼᱚ ᱱᱚᱝᱠᱟ᱾ ᱛᱟᱦᱞᱮ ᱰᱚᱠᱴᱚᱨ ᱨᱚᱢᱮᱥ ᱠᱤᱥᱠᱩ ᱡᱟᱦᱟᱸ ᱛᱤᱱᱟᱹᱜ ᱢᱟᱨᱟᱝ ᱜᱮ, ᱡᱟᱦᱟᱸ ᱳᱭᱮᱥᱴ ᱵᱮᱝᱜᱚᱞ ᱨᱮᱱ ᱠᱟᱱ ᱜᱮᱭᱟ ᱞᱟᱞᱴᱩ ᱵᱟᱹᱵᱩ? ᱦᱮᱸ, ᱦᱮᱸ, ᱦᱮᱸ᱾ ᱳᱭᱮᱥᱴ ᱵᱮᱝᱜᱚᱞ ᱨᱮᱱ ᱦᱩᱭ ᱠᱟᱛᱮ, ᱡᱟᱦᱟᱸ ᱨᱮᱫᱚ ᱥᱟᱹᱨᱤ ᱫᱷᱚᱨᱚᱢ ᱨᱮᱱᱟᱜ ᱵᱩᱠᱟᱹ ᱛᱚᱯᱟ ᱵᱚᱱ ᱢᱮᱱ ᱫᱟᱲᱮᱭᱟᱜᱼᱟ, ᱴᱷᱤᱠ ᱜᱮᱭᱟ, ᱱᱚᱸᱰᱮ ᱨᱮᱱ ᱦᱚᱲ ᱟᱢ ᱚᱠᱟ ᱞᱟᱡᱟᱣ ᱛᱮ ᱥᱮ ᱚᱠᱟ ᱩᱭᱦᱟᱹᱨ ᱵᱷᱟᱵᱽᱱᱟ ᱛᱮ ᱱᱚᱝᱠᱟᱱ ᱠᱟᱛᱷᱟᱢ ᱨᱚᱲ ᱠᱟᱫᱟ, ᱚᱱᱟ ᱫᱚ ᱦᱟᱸᱜ ᱵᱟᱞᱮ ᱢᱮᱱ ᱫᱟᱲᱮᱭᱟᱜ ᱠᱟᱱᱟ, ᱠᱤᱱᱛᱩ ᱱᱚᱣᱟ ᱠᱚᱫᱚ ᱥᱚᱴᱷᱤᱠ ᱠᱟᱛᱷᱟ ᱵᱟᱝ ᱠᱟᱱᱟ, ᱵᱷᱩᱞ ᱠᱟᱛᱷᱟ ᱠᱟᱱᱟ᱾ ᱟᱨ ᱟᱵᱚ ᱦᱚᱲ ᱦᱚᱯᱚᱱ ᱦᱚᱸ ᱟᱵᱚ ᱵᱚᱱ ᱪᱮᱸᱜᱷᱟᱣ ᱠᱚᱣᱟ ᱱᱚᱜᱼᱚ ᱱᱚᱝᱠᱟᱱ ᱠᱟᱛᱷᱟ᱾ ᱥᱮᱸᱜᱮᱞ ᱠᱟᱹᱢᱤᱭᱟᱹ ᱠᱚᱢᱟ ᱵᱷᱩᱞ ᱠᱚ ᱠᱟᱹᱢᱤ ᱠᱮᱫ ᱜᱮ, ᱵᱷᱩᱞ ᱠᱚ ᱠᱟᱹᱢᱤ ᱠᱟᱫᱟ, ᱚᱛᱷᱚᱪᱚ ᱚᱱᱟ ᱥᱟᱯᱳᱨᱴ ᱨᱮ ᱠᱟᱛᱷᱟ ᱠᱚ ᱨᱚᱲ ᱮᱫᱟ ᱡᱟᱦᱟᱸᱭ, ᱩᱱᱠᱩ ᱦᱚᱸ ᱵᱷᱩᱞ ᱠᱚ ᱠᱟᱹᱢᱤᱭᱮᱫᱟ᱾ ᱠᱤᱱᱛᱩ ᱱᱩᱱᱟᱹᱜ ᱢᱟᱨᱟᱝ ᱵᱷᱩᱞ ᱠᱚ ᱠᱟᱹᱢᱤᱭᱮᱫᱟ, ᱡᱟᱦᱟᱸ ᱛᱮᱫᱚ ᱥᱟᱥᱛᱤ ᱠᱚ ᱧᱟᱢ ᱫᱟᱲᱮᱭᱟᱜᱼᱟ᱾ ᱱᱚᱣᱟ ᱠᱚ ᱠᱟᱛᱷᱟᱧ ᱨᱚᱲ ᱠᱮᱜᱼᱟ᱾ ᱟᱨ ᱢᱤᱫᱴᱤᱡ ᱯᱚᱭᱮᱱᱴ ᱱᱚᱰᱮ ᱠᱷᱚᱱᱟᱜ, ᱱᱚᱜᱼᱚᱭ ᱡᱮ ᱥᱚᱢᱟᱡᱽ, ᱡᱟᱦᱟᱸ ᱥᱚᱢᱟᱡᱽ ᱵᱚᱫᱚᱞ, ᱱᱚᱣᱟ ᱫᱚ ᱥᱚᱢᱟᱡᱽ ᱨᱟᱹᱯᱩᱫ ᱨᱮᱱᱟᱜ ᱠᱚ ᱪᱮᱥᱴᱟ ᱟᱠᱟᱫᱟ᱾ ᱟᱨᱚ ᱠᱟᱹᱴᱤᱡ ᱯᱚᱨᱮᱧ ᱦᱤᱡᱩᱜ ᱠᱟᱱᱟ ᱱᱚᱣᱟᱴᱟᱜ ᱯᱚᱭᱮᱱᱴ ᱨᱮ᱾ ᱞᱟᱦᱟ ᱦᱩᱭᱩᱜ ᱠᱟᱱᱟ ᱚᱱᱮ ᱯᱚᱲᱟᱰᱤ ᱯᱟᱛᱟ ᱨᱮᱵᱚᱱ ᱧᱮᱞ ᱠᱮᱫᱟ, ᱚᱱᱟ ᱢᱟᱲᱟᱝ ᱵᱚᱨᱚ ᱯᱟᱛᱟ ᱨᱮ ᱟᱠᱚᱨᱮᱱ ᱡᱟᱦᱟᱸᱭ ᱥᱟᱯᱳᱨᱴᱟᱨ, ᱥᱮᱸᱜᱮᱞ ᱠᱟᱹᱢᱤᱭᱟᱹ ᱠᱚᱨᱮᱱ ᱥᱮ ᱥᱮᱸᱜᱮᱞ ᱚᱵᱷᱤᱡᱟᱱ ᱨᱮ ᱡᱟᱦᱟᱸᱭ ᱥᱟᱯᱳᱨᱴᱟᱨ, ᱩᱱᱠᱩ ᱠᱚ ᱞᱟᱹᱭᱫᱟ ᱟᱵᱚ ᱵᱚᱱ ᱡᱷᱟᱢᱮᱞᱟᱭᱮᱫᱟ᱾ ᱮᱢᱚᱱ ᱪᱮ ᱨᱟᱢᱞᱟᱞ ᱢᱟᱱᱰᱤ ᱦᱚᱸ, ᱡᱟᱦᱟᱸᱭ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱦᱚᱸ, ᱩᱱᱤ ᱱᱚᱝᱠᱟ ᱵᱷᱟᱵᱽᱛᱮ ᱦᱮᱰᱤᱝ ᱮ ᱞᱟᱜᱟᱣ ᱞᱮᱫᱟ, ᱴᱟᱭᱴᱮᱞ ᱡᱟᱦᱟᱸ ᱫᱚ, ᱡᱮ ᱡᱷᱟᱢᱮᱞᱟ ᱠᱮᱫ ᱠᱚᱣᱟ ᱠᱚ, ᱥᱮᱸᱜᱮᱞ ᱠᱟᱹᱢᱤᱭᱟᱹ ᱠᱚᱠᱚ ᱡᱷᱟᱢᱮᱞᱟ ᱠᱮᱫ ᱠᱚᱣᱟ ᱥᱮ ᱮᱥᱮᱠᱟ, ᱱᱚᱜᱼᱚ ᱱᱚᱝᱠᱟ, ᱮᱥᱮᱠᱟᱧ ᱞᱟᱹᱭᱟ, ᱥᱚᱨᱤ, ᱮᱥᱮᱠᱟ ᱫᱚ ᱟᱞᱚᱯᱮ ᱥᱟᱵ ᱫᱚᱦᱚᱭᱟ, ᱟᱥᱟ, ᱟᱹᱫᱤᱵᱟᱹᱥᱤ ᱥᱮᱸᱜᱮᱞ ᱚᱵᱷᱤᱡᱟᱱ, ᱱᱩᱠᱩ ᱠᱚ ᱡᱷᱟᱢᱮᱞᱟ ᱠᱮᱫ ᱠᱚᱣᱟ᱾ ᱱᱚᱜᱼᱚ ᱱᱚᱝᱠᱟᱱᱟᱜ ᱢᱤᱫᱴᱤᱱ ᱴᱟᱭᱴᱮᱞ ᱮᱢ ᱠᱟᱛᱮ ᱵᱚᱨᱚ ᱯᱟᱛᱟ ᱨᱮᱱᱟᱜ ᱡᱟᱦᱟᱸ, ᱢᱟᱱᱮ, ᱡᱷᱟᱢᱮᱞᱟ ᱫᱚ ᱡᱷᱟᱢᱮᱞᱟᱭᱮᱱ ᱜᱮᱭᱟ, ᱯᱨᱚᱛᱤᱵᱟᱫ ᱠᱮᱫᱟ ᱠᱚ᱾ ᱱᱚᱜᱼᱚ ᱱᱚᱣᱟ ᱴᱟᱭᱴᱮᱞ ᱮᱢ ᱞᱮᱫᱟ᱾ ᱱᱩᱭᱟᱜ ᱴᱟᱭᱴᱮᱞ ᱨᱮᱦᱚᱸ ᱵᱩᱡᱷᱟᱹᱜ ᱠᱟᱱᱟ, ᱢᱟᱱᱮ, ᱚᱛᱤᱨᱤᱠᱛᱚ ᱫᱩᱞᱟᱹᱲ ᱢᱮᱱᱟᱜᱼᱟ, ᱫᱟᱭᱟ ᱢᱮᱱᱟᱜᱼᱟ, ᱥᱟᱯᱳᱨᱴ ᱢᱮᱱᱟᱜᱼᱟ ᱥᱮᱸᱜᱮᱞ ᱚᱵᱷᱤᱡᱟᱱ ᱥᱮ ᱥᱮᱸᱜᱮᱞ ᱠᱟᱹᱢᱤᱭᱟᱹ ᱠᱚᱴᱷᱮᱱ᱾ ᱛᱟᱦᱮᱸ ᱦᱚᱪᱚᱱ, ᱵᱷᱟᱹᱜᱤ ᱠᱟᱛᱷᱟ ᱠᱟᱱᱟ, ᱚᱥᱩᱵᱤᱫᱷᱟ ᱵᱟᱹᱱᱩᱜᱼᱟ᱾ ᱠᱤᱱᱛᱩ ᱱᱚᱜᱼᱚ ᱱᱚᱣᱟ ᱠᱚ ᱠᱟᱹᱢᱤ ᱦᱚᱨᱟ ᱫᱚ ᱵᱟᱨ ᱵᱟᱨ ᱯᱨᱚᱛᱤᱨᱳᱫᱷ ᱦᱩᱭᱩᱜᱼᱟ, ᱵᱟᱨ ᱵᱟᱨ ᱵᱟᱫᱷᱟᱭ ᱮᱢᱟ, ᱚᱠᱟ ᱨᱮᱦᱚᱸ ᱥᱟᱠᱥᱮᱥ ᱫᱚ ᱵᱟᱭ ᱧᱟᱢᱟ᱾ ᱪᱮᱫᱟᱜ ᱵᱟᱭ ᱧᱟᱢᱟ? ᱚᱱᱮ ᱚᱱᱠᱟᱱ ᱟᱱᱤᱛᱷᱤᱠᱮᱞ ᱮᱰᱵᱷᱮᱴᱟᱡᱽᱢᱮᱱᱴ ᱠᱟᱱ ᱛᱟᱠᱚᱣᱟ᱾ ᱚᱱᱚᱭᱛᱤᱠ ᱢᱤᱫᱴᱤᱡ ᱯᱨᱚᱪᱟᱨ ᱠᱟᱱ ᱛᱟᱠᱚᱣᱟ, ᱡᱟᱦᱟᱸ ᱫᱚ ᱥᱚᱝᱵᱤᱫᱷᱟᱱ ᱵᱟᱭ ᱮᱞᱟᱣᱟ, ᱥᱚᱝᱵᱤᱫᱷᱟᱱ ᱵᱟᱭ ᱮᱞᱟᱣᱟ᱾ ᱱᱚᱣᱟ ᱵᱟᱨ ᱵᱟᱨ ᱠᱟᱛᱮᱧ ᱞᱟᱹᱭᱫᱟ᱾ ᱱᱤᱛᱚᱜ ᱤᱧᱟᱹᱜ ᱯᱚᱭᱮᱱᱴ ᱨᱤᱧ ᱦᱤᱡᱩᱜ ᱠᱟᱱᱟ, ᱡᱟᱦᱟᱸᱧ ᱵᱟᱹᱜᱤ ᱦᱚᱴᱚ ᱟᱫᱟ᱾ ᱱᱚᱜᱼᱚᱭ ᱡᱮ ᱞᱟᱹᱭ ᱦᱩᱭᱱᱟ ᱥᱚᱢᱟᱡᱽ, ᱢᱟᱹᱡᱷᱤ ᱵᱚᱫᱚᱞ ᱢᱟᱱᱮ ᱢᱟᱹᱡᱷᱤ ᱠᱚ ᱵᱚᱫᱚᱞᱮ ᱞᱟᱹᱜᱤᱫ᱾ ᱢᱟᱹᱡᱷᱤ ᱵᱚᱫᱚᱞ ᱢᱟᱱᱮ ᱢᱟᱹᱡᱷᱤ ᱜᱮ ᱦᱟᱱᱠᱩᱭ ᱱᱤᱭᱳᱜᱽ ᱠᱚᱣᱟ ᱵᱟᱹᱠᱤ ᱠᱚ᱾ ᱡᱩᱫᱤᱭᱳ ᱡᱟᱦᱟᱸ ᱫᱚ ᱢᱟᱜᱽ ᱥᱤᱢ ᱨᱮ, ᱢᱟᱜᱽ ᱥᱤᱢ ᱡᱚᱢ ᱚᱠᱛᱚ ᱟᱵᱚ ᱢᱟᱨᱮ ᱱᱟᱜᱽᱞᱮ ᱱᱟᱣᱟ ᱱᱟᱜᱽᱞᱮ ᱠᱟᱛᱮ ᱱᱩᱠᱩ ᱯᱚᱫᱟᱫᱷᱤᱠᱟᱨᱤ ᱡᱟᱦᱟᱸᱭ ᱯᱳᱥᱴ ᱨᱮ ᱢᱮᱱᱟᱜ ᱠᱚ ᱛᱟᱵᱚᱱᱟ, ᱜᱚᱰᱮᱛ, ᱯᱟᱨᱟᱱᱤᱠ, ᱡᱚᱜᱽ ᱯᱟᱨᱟᱱᱤᱠ, ᱡᱚᱜᱽ ᱢᱟᱹᱡᱷᱤ, ᱱᱩᱠᱩ ᱠᱚ ᱵᱚᱫᱚᱞᱚᱜᱼᱟ ᱠᱚ, ᱵᱚᱫᱚᱞ ᱠᱚᱣᱟ ᱵᱚᱱ ᱟᱹᱛᱩ ᱦᱚᱲ ᱟᱛᱮᱫ ᱜᱮ, ᱵᱷᱳᱴᱤᱝ ᱥᱤᱥᱴᱮᱢ ᱞᱮᱠᱟᱜᱮ, ᱢᱟᱱᱮ ᱵᱷᱳᱴ ᱫᱚ ᱵᱟᱝ, ᱡᱚᱱᱚᱜᱚᱱᱮᱨ ᱢᱚᱛ, ᱡᱟᱦᱟᱸ ᱫᱚ ᱵᱷᱤᱰᱤᱭᱳ ᱠᱚᱨᱮ ᱦᱚᱸᱧ ᱞᱟᱹᱭ ᱠᱟᱫᱟ, ᱱᱚᱣᱟ ᱫᱚ ᱯᱨᱚᱠᱨᱤᱛᱚ ᱢᱤᱫᱴᱤᱡ ᱜᱚᱱᱚᱛᱚᱱᱛᱨᱚ ᱠᱟᱱᱟ᱾ ᱡᱚᱱᱚᱜᱚᱱᱮᱨ ᱡᱚᱱᱱᱚ, ᱡᱚᱱᱚᱜᱚᱱᱮᱨ ᱫᱟᱨᱟ, ᱡᱚᱱᱚᱜᱚᱱᱮᱨ ᱥᱟᱥᱚᱱ᱾ Of the people, by the people, for the people. ᱱᱚᱜᱼᱚ ᱱᱚᱣᱟ ᱦᱩᱭᱩᱜ ᱠᱟᱱᱟ ᱯᱨᱚᱠᱨᱤᱛᱚ ᱜᱚᱱᱚᱛᱚᱱᱛᱨᱚ, ᱟᱵᱚᱣᱟᱜ ᱡᱟᱦᱟᱸ ᱦᱚᱲ ᱦᱚᱯᱚᱱᱟᱜ ᱡᱟᱦᱟᱸ ᱢᱟᱹᱡᱷᱤ ᱟᱹᱨᱤ, ᱢᱟᱹᱡᱷᱤ ᱥᱤᱥᱴᱮᱢ᱾ ᱛᱟᱦᱞᱮ ᱱᱚᱰᱮ ᱫᱚ ᱡᱚᱛᱚ ᱜᱮ ᱱᱚᱜᱼᱚᱭ ᱡᱮ ᱢᱟᱹᱡᱷᱤ ᱵᱚ ᱵᱚᱫᱚᱞ ᱠᱚᱣᱟ, ᱮᱨᱮ ᱵᱟᱵᱟ, ᱮᱢᱱᱤ ᱛᱮᱜᱮ ᱛᱚ ᱟᱞᱮᱭᱟᱜ ᱥᱤᱥᱴᱮᱢ ᱨᱮ ᱢᱟᱹᱡᱷᱤ ᱵᱚᱫᱚᱞ ᱢᱮᱱᱟᱜᱼᱟ᱾ ᱟᱢ ᱫᱚ ᱚᱠᱚᱭ ᱪᱤᱱᱛᱟᱹᱭ ᱢᱮᱛᱟᱣ ᱟᱠᱟᱫ ᱢᱮᱭᱟ? ᱟᱢ ᱫᱚ ᱡᱟᱦᱟᱸᱭ ᱦᱚᱲ ᱥᱚᱢᱟᱡᱽ ᱨᱮᱱ ᱜᱮ ᱵᱟᱝ ᱠᱟᱱᱟᱢ, ᱦᱚᱲ ᱥᱚᱢᱟᱡᱽ ᱨᱮᱱ ᱜᱮ ᱵᱟᱝ ᱠᱟᱱᱟᱢ᱾ ᱟᱪᱪᱷᱟ, ᱡᱟᱦᱟᱸ ᱯᱚᱭᱮᱱᱴ ᱤᱧ ᱵᱟᱹᱜᱤ ᱦᱚᱴᱚ ᱟᱫᱟ, ᱱᱚᱜᱼᱚᱭ ᱡᱮ ᱢᱟᱹᱡᱷᱤ ᱵᱚᱫᱚᱞ, ᱢᱟᱹᱡᱷᱤ ᱵᱚᱫᱚᱞ ᱥᱟᱶ ᱥᱟᱶᱛᱮ ᱡᱚᱛᱚ ᱜᱮ ᱵᱚᱫᱚᱞ ᱠᱚ ᱦᱩᱭᱩᱜᱼᱟ᱾ ᱢᱟᱹᱡᱷᱤ ᱵᱚᱫᱚᱞ ᱞᱮᱠᱚ ᱠᱷᱟᱱ ᱜᱮ ᱯᱩᱨᱟᱹ ᱥᱤᱥᱴᱮᱢ ᱴᱟᱜ ᱜᱮ ᱵᱚᱫᱚᱞ ᱫᱟᱭ, ᱢᱟᱱᱮ ᱯᱟᱨᱟᱱᱤᱠ ᱵᱚᱫᱚᱞ ᱠᱚᱣᱟᱭ, ᱡᱟᱦᱟᱸ ᱫᱚ ᱩᱠᱩ ᱠᱟᱛᱷᱟ, ᱱᱤᱛᱚᱜ ᱦᱚᱸ ᱟᱹᱣᱨᱤ ᱠᱚ ᱥᱚᱫᱚᱨᱟ ᱱᱟᱦᱟᱜ᱾ ᱢᱟᱹᱡᱷᱤ ᱵᱚᱫᱚᱞ ᱠᱚᱣᱟᱭ, ᱡᱚᱜᱽ ᱢᱟᱹᱡᱷᱤ ᱵᱚᱫᱚᱞ ᱠᱚᱣᱟᱭ, ᱯᱟᱨᱟᱱᱤᱠ ᱵᱚᱫᱚᱞ, ᱡᱚᱜᱽ ᱯᱟᱨᱟᱱᱤᱠ, ᱦᱮᱸ, ᱱᱚᱝᱠᱟ ᱜᱚᱰᱮᱛ, ᱱᱟᱭᱠᱮ, ᱠᱩᱰᱟᱹᱢ ᱱᱟᱭᱠᱮ, ᱡᱚᱛᱚ ᱱᱟᱦᱟᱜ ᱠᱚ ᱵᱚᱫᱚᱞ ᱠᱚᱣᱟ᱾ ᱡᱟᱦᱟᱸ ᱞᱮᱠᱟ ᱵᱚᱫᱚᱞ ᱧᱮᱞ ᱧᱟᱢ ᱟᱠᱟᱱᱟ, ᱫᱟᱜ ᱪᱚᱰᱚᱨ, ᱦᱟᱺᱰᱤ ᱪᱚᱰᱚᱨ ᱵᱚᱫᱚᱞ ᱛᱮ ᱫᱟᱜ ᱪᱚᱰᱚᱨ, ᱢᱟᱨᱟᱝ ᱵᱩᱨᱩ ᱡᱟᱦᱮᱨ ᱮᱨᱟ ᱵᱚᱫᱚᱞ ᱛᱮ ᱡᱤᱣᱮᱫ ᱵᱚᱸᱜᱟ᱾ ᱥᱟᱞᱠᱷᱟᱱ᱾ ᱦᱳᱭ, ᱟᱨ ᱟᱡ ᱨᱮᱱ ᱵᱟᱹᱦᱩ ᱛᱮᱫ ᱦᱚᱸ ᱦᱤᱡᱩᱜ ᱟᱭ ᱚᱱᱟ ᱨᱮᱜᱮ, ᱥᱩᱢᱤᱛᱨᱟ ᱢᱩᱨᱢᱩ, ᱩᱱᱤ ᱦᱚᱸ ᱚᱱᱠᱟ ᱥᱟᱨᱱᱟ ᱢᱟᱹᱭ᱾ ᱩᱱᱤ ᱢᱟᱛᱚ ᱡᱟᱦᱮᱨ ᱟᱭᱳ ᱠᱟᱫ ᱫᱮᱭᱟ, ᱩᱱᱤ ᱢᱟᱛᱚ ᱡᱟᱦᱮᱨ ᱟᱭᱳ ᱠᱟᱫ ᱫᱮᱭᱟ᱾ ᱦᱳᱭ, ᱦᱳᱭ, ᱦᱳᱭ᱾ ᱛᱟᱦᱞᱮ ᱱᱚᱜᱼᱚ ᱱᱚᱝᱠᱟ ᱵᱚᱫᱚᱞ ᱦᱤᱡᱩᱜ ᱠᱟᱱᱟ᱾ ᱵᱚᱫᱚᱞ ᱢᱟᱱᱮ ᱯᱩᱨᱟᱹᱴᱟ ᱵᱚᱫᱚᱞ᱾ ᱡᱟᱦᱮᱨ ᱛᱷᱟᱱ ᱦᱚᱸᱠᱚ ᱵᱚᱫᱚᱞᱟ, ᱡᱟᱦᱟᱸ ᱫᱚ ᱥᱳᱥᱟᱞ ᱢᱤᱰᱤᱭᱟ ᱠᱚᱨᱮ ᱡᱟᱹᱱᱤᱡ ᱤᱧ ᱚᱞ ᱵᱟᱲᱟ ᱟᱠᱟᱫᱟ᱾ ᱡᱟᱦᱮᱨ ᱛᱷᱟᱱ ᱦᱚᱸ ᱵᱚᱫᱚᱞ ᱠᱟᱛᱮ ᱡᱩᱢᱤᱫ ᱛᱷᱟᱱ ᱥᱮ ᱪᱮᱫ ᱱᱟᱦᱟᱜ ᱠᱚ ᱧᱩᱛᱩᱢᱟᱜ ᱠᱟᱱᱟ᱾ ᱦᱮᱸ, ᱯᱩᱨᱟᱹᱴᱟ ᱵᱚᱫᱚᱞ, ᱯᱩᱨᱟᱹ ᱥᱚᱢᱟᱡᱽ ᱵᱮᱵᱚᱥᱛᱷᱟ ᱟᱢᱩᱞ ᱯᱚᱨᱤᱵᱚᱨᱛᱚᱱ, ᱯᱚᱨᱤᱵᱚᱨᱛᱚᱱ ᱥᱩᱫᱷᱩ ᱫᱚ ᱵᱟᱝ, ᱯᱩᱨᱟᱹ ᱨᱮᱦᱮᱫ ᱠᱷᱚᱱ ᱨᱟᱹᱯᱩᱫ ᱜᱤᱰᱤ ᱠᱟᱜ ᱥᱮ ᱛᱟᱲᱟᱣ ᱜᱤᱰᱤ ᱠᱟᱜ ᱨᱮᱱᱟᱜ ᱢᱤᱫᱴᱤᱡ ᱯᱟᱱᱛᱷᱟ ᱠᱟᱱ ᱛᱟᱠᱚᱣᱟ᱾ ᱚᱛᱷᱚᱪᱚ ᱪᱤᱠᱟᱹ ᱛᱮᱠᱚ ᱢᱮᱱ ᱫᱟᱲᱮᱭᱟᱜᱼᱟ ᱫᱩᱥᱠᱨᱤᱛᱤ ᱠᱟᱱᱟ ᱠᱚ? ᱟᱢ ᱡᱩᱫᱤᱧ ᱪᱮᱴᱟᱜ ᱢᱮᱭᱟ, ᱟᱢ ᱡᱩᱫᱤᱧ ᱫᱟᱞ ᱢᱮᱭᱟ, ᱟᱢ ᱡᱩᱫᱤᱧ ᱫᱷᱟᱠᱠᱟ ᱢᱮᱭᱟ, ᱟᱢ ᱡᱩᱫᱤᱢ ᱯᱨᱚᱛᱤᱵᱟᱫᱟ, ᱟᱢ ᱜᱮᱢ ᱫᱩᱥᱠᱨᱤᱛᱤᱜᱼᱟ, ᱱᱚᱝᱠᱟᱱ ᱠᱟᱛᱷᱟ ᱫᱚ ᱚᱠᱟ ᱵᱤᱪᱟᱹᱨ ᱠᱷᱚᱱᱟᱜ ᱠᱚ ᱞᱟᱹᱭᱮᱜᱼᱟ, ᱵᱟᱰᱟᱭ ᱵᱟᱹᱱᱩᱜᱼᱟ᱾ ᱡᱟᱠ ᱜᱮ, ᱟᱵᱚᱣᱟᱜ ᱯᱚᱭᱮᱱᱴ ᱨᱮ ᱛᱟᱦᱚᱞᱮ ᱵᱚᱫᱚᱞ, ᱡᱚᱛᱚ ᱠᱤᱪᱷᱩ ᱵᱚᱫᱚᱞᱚᱜᱼᱟ᱾ ᱢᱟᱹᱡᱷᱤ ᱵᱚᱫᱚᱞ ᱥᱟᱶ ᱥᱟᱶᱛᱮ ᱢᱟᱹᱡᱷᱤ ᱥᱟᱶᱛᱮ ᱡᱟᱦᱟᱸ ᱟᱹᱨᱤ ᱥᱤᱥᱴᱮᱢ ᱢᱮᱱᱟᱜ ᱛᱟᱵᱚᱱᱟ, ᱚᱱᱟ ᱦᱚᱸ ᱵᱚᱫᱚᱞᱚᱜᱼᱟ᱾ ᱢᱟᱹᱡᱷᱤ ᱥᱤᱥᱴᱮᱢ ᱥᱟᱶᱛᱮ ᱡᱟᱦᱟᱸ ᱫᱷᱚᱨᱚᱢ ᱢᱮᱱᱟᱜᱼᱟ, ᱚᱱᱟ ᱦᱚᱸ ᱵᱚᱫᱚᱞᱚᱜᱼᱟ, ᱥᱟᱹᱨᱤ ᱫᱷᱚᱨᱚᱢ ᱦᱚᱸ ᱵᱚᱫᱚᱞᱚᱜᱼᱟ᱾ ᱚᱱᱟ ᱥᱟᱹᱨᱤ ᱫᱷᱚᱨᱚᱢ, ᱢᱟᱹᱡᱷᱤ ᱟᱹᱨᱤ ᱥᱤᱥᱴᱮᱢ, ᱦᱚᱲ ᱥᱚᱢᱟᱡᱽ, ᱱᱚᱣᱟ ᱦᱚᱲ ᱥᱚᱢᱟᱡᱽ ᱵᱚᱫᱚᱞ ᱛᱮᱦᱚᱸ ᱡᱟᱦᱟᱱᱟᱜ ᱥᱚᱢᱟᱡᱽ ᱱᱟᱦᱟᱜ ᱱᱤᱛᱚᱜ ᱫᱚ ᱟᱠᱚᱣᱟᱜ ᱨᱮᱫᱚ ᱥᱮᱸᱜᱮᱞ ᱥᱚᱢᱟᱡᱽ ᱜᱮ, ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ ᱱᱚᱝᱠᱟᱜ ᱠᱟᱱᱟ᱾ ᱡᱟᱠ ᱜᱮ, ᱪᱷᱟᱹᱛᱤᱠ ᱥᱚᱢᱟᱡᱽ ᱦᱚᱸ ᱧᱩᱛᱩᱢ ᱫᱟᱲᱮᱭᱟᱜᱼᱟ, ᱵᱚᱫᱚᱞᱚᱜ ᱠᱟᱱᱟ ᱛᱚ, ᱟᱢ ᱵᱚᱫᱚᱞ ᱠᱟᱛᱮ ᱡᱟᱦᱟᱸᱴᱟᱜ ᱜᱮ ᱦᱟᱸᱜ ᱮᱢ ᱞᱟᱜᱟᱣ ᱫᱟᱲᱮᱭᱟᱜᱼᱟ, ᱦᱮᱸ ᱥᱮ? ᱱᱚᱜᱼᱚ ᱱᱚᱝᱠᱟ ᱵᱚᱫᱚᱞ ᱪᱟᱞᱟᱜᱼᱟ᱾ ᱛᱟᱦᱚᱞᱮ ᱱᱚᱜᱼᱚ ᱱᱚᱣᱟ ᱵᱚᱫᱚᱞ ᱫᱚ ᱚᱠᱚᱭᱮ ᱥᱤᱠᱟᱹᱨᱟ? ᱱᱚᱣᱟ ᱵᱚᱫᱚᱞ ᱞᱟᱹᱜᱤᱫ ᱛᱮ ᱡᱩᱫᱤ ᱟᱢᱜᱮᱢ ᱴᱷᱮᱞᱟᱣ ᱤᱧᱟᱹ, ᱟᱢᱜᱮᱢ ᱫᱟᱜ ᱮᱢ ᱟᱨᱮᱡ ᱤᱧᱟᱹ, ᱟᱢᱜᱮ, ᱪᱮᱫ ᱮᱢ ᱞᱟᱹᱭ, ᱞᱚᱥᱚᱫ ᱮᱢ ᱯᱟᱹᱥᱤᱨᱟᱹᱧᱟᱹ, ᱚᱛᱷᱚᱪᱚ ᱟᱢᱜᱮᱢ ᱨᱟᱡᱚᱜᱼᱟ, ᱤᱧᱤᱧ ᱢᱮᱛᱟᱢ ᱠᱷᱟᱱ ᱚᱱᱟ ᱫᱚ ᱟᱥᱠᱮᱛ, ᱥᱮ ᱚᱱᱟ ᱫᱚ ᱤᱧ ᱫᱩᱥᱠᱨᱤᱛᱤᱢ ᱢᱤᱛᱟᱹᱧᱟ, ᱱᱚᱣᱟ ᱫᱚ ᱵᱟᱝ ᱦᱩᱭ ᱫᱟᱲᱮᱭᱟᱜᱼᱟ, ᱵᱟᱝ ᱥᱤᱠᱟᱹᱨᱚᱜᱼᱟ᱾ ᱱᱚᱣᱟ ᱫᱚ ᱵᱷᱩᱞ ᱥᱮ ᱢᱟᱱᱮ ᱪᱮᱫ ᱮᱢ ᱞᱟᱹᱭᱟ, ᱴᱷᱤᱠ ᱠᱟᱛᱷᱟ ᱵᱟᱝ ᱠᱟᱱᱟ᱾ ᱱᱚᱣᱟ ᱨᱮᱱᱟᱜ ᱦᱚᱸ ᱵᱤᱨᱩᱫᱷ ᱞᱟᱹᱠᱛᱤ ᱠᱟᱱ ᱛᱟᱵᱚᱱᱟ᱾ ᱟᱨ ᱱᱚᱜᱼᱚᱭ ᱱᱚᱣᱟ ᱠᱚ ᱜᱟᱞᱢᱟᱨᱟᱣ ᱛᱟᱞᱟ ᱛᱮᱦᱚᱸ ᱵᱚᱱ ᱵᱤᱨᱩᱫᱷ ᱮᱫᱟ ᱱᱚᱣᱟ ᱠᱚ ᱠᱟᱛᱷᱟ᱾ ᱫᱤᱛᱤᱭᱚ ᱦᱩᱭᱩᱜ ᱠᱟᱱᱟ, ᱱᱚᱣᱟ ᱠᱚ ᱯᱚᱭᱮᱱᱴ ᱢᱚᱴᱟᱢᱩᱴᱤ ᱥᱟᱹᱛ ᱮᱱᱟ᱾ ᱛᱟᱦᱚᱞᱮ ᱱᱚᱜᱼᱚᱭ ᱡᱮᱵᱚᱱ ᱧᱮᱞ ᱠᱮᱫᱟ ᱱᱩᱱᱟᱹᱜ ᱜᱟᱱ ᱠᱟᱛᱷᱟ, ᱱᱚᱜᱼᱚ ᱱᱚᱣᱟ ᱠᱚ, ᱟᱨᱚ ᱢᱤᱫᱴᱤᱡ ᱦᱟᱱᱟ ᱢᱟᱨᱮᱭᱟᱜ ᱯᱚᱭᱮᱱᱴ ᱨᱮᱜᱮ ᱦᱤᱡᱩᱜ ᱠᱟᱱᱟ, ᱱᱚᱣᱟ ᱠᱚ ᱵᱟᱠᱚ ᱫᱟᱲᱮᱭᱟᱜᱼᱟ, ᱟᱵᱚ ᱦᱚᱸ ᱵᱟᱵᱚᱱ ᱫᱟᱲᱮᱭᱟᱜᱼᱟ, ᱟᱠᱚ ᱠᱚ ᱠᱚᱨᱟᱣ ᱦᱚᱪᱚᱱ᱾ ᱱᱚᱰᱮ ᱠᱷᱚᱡ ᱜᱮ ᱯᱚᱭᱮᱱᱴ ᱨᱮᱵᱚᱱ ᱦᱮᱡ ᱮᱱᱟ᱾ ᱟᱠᱚ ᱫᱚ ᱢᱤᱫᱴᱟᱝ ᱥᱮᱸᱜᱮᱞ ᱥᱚᱢᱟᱡᱽ ᱠᱚ ᱵᱮᱱᱟᱣ ᱦᱚᱪᱚᱱ, ᱥᱮᱸᱜᱮᱞ ᱫᱷᱚᱨᱚᱢ ᱥᱮ ᱡᱟᱦᱟᱱᱟᱜ ᱫᱷᱚᱨᱚᱢ, ᱡᱟᱦᱟᱱᱟᱜ ᱠᱟᱱ ᱛᱟᱠᱚᱣᱟ, ᱟᱠᱚᱣᱟᱜ ᱫᱚ ᱥᱟᱨᱱᱟ ᱫᱷᱚᱨᱚᱢ ᱠᱟᱱᱟ, ᱡᱟᱹᱱᱤᱡ ᱥᱟᱨᱱᱟ ᱫᱷᱚᱨᱚᱢ ᱦᱩᱭ ᱦᱚᱪᱚᱱ, ᱥᱮᱸᱜᱮᱞ ᱥᱚᱢᱟᱡᱽ ᱦᱩᱭ ᱦᱚᱪᱚᱱ, ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ, ᱡᱩᱫᱤᱭᱳ ᱱᱚᱣᱟ ᱠᱚ ᱠᱚᱯᱤᱭᱮᱫᱟ, ᱤᱧ ᱵᱟᱨ ᱵᱟᱨ ᱥᱳᱥᱟᱞ ᱢᱤᱰᱤᱭᱟ ᱠᱚᱨᱮᱧ ᱞᱟᱹᱭ ᱠᱟᱫᱟ, ᱟᱠᱚᱣᱟᱜ ᱫᱚ ᱱᱤᱡᱚᱥᱥᱚᱛᱟ ᱫᱚ ᱵᱟᱹᱱᱩᱜᱼᱟ᱾ ᱪᱮᱫᱟᱜ ᱵᱟᱹᱱᱩᱜ ᱤᱧ ᱞᱟᱹᱭᱫᱟ? ᱢᱤᱫᱴᱤᱡ ᱥᱚᱝᱜᱚᱴᱷᱚᱱ, ᱨᱮᱡᱤᱥᱴᱟᱨ ᱥᱚᱝᱜᱚᱴᱷᱚᱱ ᱨᱮᱫᱚ ᱯᱨᱮᱥᱤᱰᱮᱱᱴ ᱠᱚ ᱛᱟᱦᱮᱱᱟ, vice president, secretary, general secretary ᱟᱨ ᱴᱨᱮᱡᱟᱨᱟᱨ, ᱡᱟᱦᱟᱸ ᱫᱚ ᱵᱟᱝᱞᱟ ᱛᱮᱵᱚᱱ ᱞᱟᱹᱭᱮᱜᱼᱟ ᱱᱚᱝᱠᱟ, ᱥᱚᱵᱷᱟᱯᱚᱛᱤ, ᱥᱚᱦᱚᱥᱚᱵᱷᱟᱯᱚᱛᱤ, ᱥᱚᱢᱯᱟᱫᱚᱠ, ᱥᱚᱦᱚᱥᱚᱢᱯᱟᱫᱚᱠ ᱟᱨ ᱠᱳষᱟধ্যᱠᱠᱷᱚ, ᱱᱩᱠᱩ ᱢᱚᱬᱮ ᱜᱚᱴᱟᱝ ᱟᱨ ᱵᱟᱨᱭᱟ ᱢᱮᱢᱵᱟᱨ ᱠᱚ ᱛᱟᱦᱮᱱᱟ᱾ ᱢᱟᱱᱮ ᱥᱟᱛ ᱡᱚᱱ ᱟᱛᱮ ᱢᱤᱫᱴᱟᱝ ᱠᱞᱟᱵᱽ, ᱥᱚᱝᱜᱚᱴᱷᱚᱱ, ᱥᱚᱢᱤᱛᱤ, ᱱᱚᱣᱟ ᱠᱚ ᱵᱮᱱᱟᱣ ᱨᱟᱠᱟᱵᱼᱟ᱾ ᱡᱟᱦᱟᱸ ᱫᱚ ᱯᱩᱨᱟᱹ ᱵᱷᱟᱨᱚᱛ ᱨᱮᱱᱟᱜ ᱡᱚᱛᱚ ᱡᱟᱭᱜᱟ ᱨᱮᱵᱚᱱ ᱧᱟᱢᱟ, ᱥᱠᱩᱞ ᱠᱚᱞᱮᱡᱽ ᱠᱷᱚᱱ ᱥᱚᱵᱷᱟ ᱥᱚᱢᱤᱛᱤ, ᱠᱞᱟᱵᱽ, ᱥᱚᱝᱜᱚᱴᱷᱚᱱ, ᱡᱟ ᱠᱤᱪᱷᱩ ᱜᱟᱶᱛᱟ, ᱥᱮᱢᱞᱮᱫ, ᱡᱟ ᱜᱮᱵᱚᱱ ᱢᱮᱱ, ᱡᱚᱛᱚ ᱨᱮᱜᱮ ᱱᱚᱜᱼᱚ ᱱᱚᱝᱠᱟ ᱥᱤᱥᱴᱮᱢ ᱛᱮ ᱵᱮᱱᱟᱣ ᱨᱟᱠᱟᱵ ᱠᱟᱱᱟ᱾ ᱛᱟᱦᱮᱸ ᱦᱚᱪᱚᱱ, ᱟᱵᱚᱣᱟᱜ ᱠᱷᱚᱱᱟᱜ ᱠᱚ ᱠᱚᱯᱤ ᱠᱟᱫᱟ, ᱱᱚᱣᱟ ᱫᱚ ᱵᱟᱨ ᱵᱟᱨ ᱞᱟᱹᱭ ᱠᱟᱱᱟ, ᱟᱹᱰᱤ ᱦᱚᱲ ᱠᱚ ᱞᱟᱹᱭ ᱟᱠᱟᱫ ᱛᱟᱵᱚᱱᱟ, ᱠᱤᱱᱛᱩ ᱵᱟᱵᱚᱱ ᱯᱨᱚᱢᱟᱱ ᱫᱟᱲᱮᱭᱟᱜᱼᱟ, ᱵᱟᱠᱚ ᱮᱞᱟᱣ ᱛᱟᱵᱚᱱᱟ᱾ ᱛᱟᱦᱮᱸ ᱦᱚᱪᱚᱱ᱾ ᱛᱟᱦᱚᱞᱮ ᱡᱟᱦᱟᱸ ᱠᱟᱛᱷᱟ ᱦᱤᱡᱩᱜ ᱠᱟᱱᱟ, ᱚᱸᱰᱮ ᱫᱚ ᱟᱢ ᱫᱚ ᱯᱨᱮᱥᱤᱰᱮᱱᱴ ᱠᱟᱱᱟᱢ, ᱵᱷᱟᱭᱤᱥ ᱯᱨᱮᱥᱤᱰᱮᱱᱴ ᱠᱟᱱᱟᱢ, ᱥᱮᱠᱨᱮᱴᱟᱨᱤ ᱠᱟᱱᱟᱢ, ᱡᱮᱱᱟᱨᱮᱞ ᱥᱮᱠᱨᱮᱴᱟᱨᱤ ᱠᱟᱱᱟᱢ᱾ ᱟᱢ ᱫᱚ ᱛᱤᱥ ᱨᱮᱦᱚᱸ ᱱᱚᱣᱟ ᱥᱚᱝᱜᱚᱴᱷᱚᱱ ᱨᱮᱫᱚ ᱢᱟᱹᱡᱷᱤ ᱥᱮ ᱯᱟᱨᱜᱟᱱᱟ ᱥᱮ ᱚᱱᱠᱟᱱ ᱵᱟᱢ ᱦᱩᱭ ᱫᱟᱲᱮᱭᱟᱜᱼᱟ᱾ ᱯᱟᱨᱟᱱᱤᱠ, ᱜᱚᱰᱮᱛ, ᱱᱚᱣᱟ ᱠᱚᱫᱚ ᱵᱟᱢ ᱦᱩᱭ ᱫᱟᱲᱮᱭᱟᱜᱼᱟ᱾ ᱱᱚᱣᱟ ᱠᱚᱦᱚᱸ ᱜᱮᱨ ᱠᱟᱹᱱᱩᱱᱤ, ᱡᱟᱦᱟᱸ ᱫᱚᱠᱚ ᱢᱮᱛᱟᱜᱼᱟ, ᱟᱭᱤᱱ ᱵᱤᱨᱩᱫᱽᱫᱷᱚ ᱠᱟᱹᱢᱤ ᱠᱟᱱᱟ, ᱟᱭᱤᱱ ᱵᱤᱨᱩᱫᱽᱫᱷᱚ᱾ ᱟᱨ ᱱᱚᱣᱟ ᱫᱷᱚᱨᱚᱢ ᱯᱟᱹᱛᱭᱟᱹᱣ ᱥᱮᱫ ᱛᱮᱫᱚ ᱚᱱᱫᱷᱚ ᱵᱤᱥᱥᱟᱥ ᱠᱚ ᱪᱷᱚᱲᱟᱣ ᱮᱫᱟ᱾ ᱱᱚᱣᱟ ᱠᱚᱫᱚ ᱢᱟᱨᱟᱝ ᱢᱟᱨᱟᱝ ᱠᱟᱹᱭ ᱠᱟᱱᱟ, ᱥᱟᱝᱵᱤᱫᱷᱟᱱᱤᱠ ᱞᱮᱠᱟᱛᱮ, ᱥᱚᱝᱵᱤᱫᱷᱟᱱ ᱞᱮᱠᱟᱛᱮ ᱱᱚᱣᱟ ᱠᱚᱫᱚ ᱠᱟᱹᱭ ᱠᱟᱱᱟ, ᱡᱟᱦᱟᱸ ᱨᱮᱱᱟᱜ ᱫᱚ ᱥᱟᱥᱛᱤ ᱨᱮᱱᱟᱜ ᱵᱤᱫᱷᱟᱱ ᱦᱚᱸ ᱢᱮᱱᱟᱜᱼᱟ, ᱢᱮᱱᱫᱚ ᱱᱚᱣᱟᱛᱮ ᱥᱟᱥᱛᱤ ᱦᱚᱸᱠᱚ ᱧᱟᱢ ᱫᱟᱲᱮᱭᱟᱜᱼᱟ᱾ ᱱᱚᱜᱼᱚᱭ ᱡᱮ ᱵᱚᱸᱜᱟ ᱵᱩᱨᱩ ᱚᱯᱚᱢᱟᱱ ᱟᱠᱟᱫ ᱠᱚᱣᱟᱭ, ᱚᱯᱚᱢᱟᱱᱮᱫ ᱠᱚᱣᱟ ᱠᱚ, ᱟᱵᱚᱣᱟᱜ ᱱᱚᱜᱼᱚᱭ ᱢᱤᱫᱴᱤᱡ ᱡᱟᱦᱟᱸ ᱫᱚ ᱥᱚᱢᱯᱨᱚᱫᱟᱭ ᱨᱮᱱᱟᱜ, ᱥᱚᱢᱟᱡᱽ ᱨᱮᱱᱟᱜ, ᱫᱷᱚᱨᱚᱢ ᱨᱮᱱᱟᱜ ᱡᱟᱦᱟᱸ ᱯᱟᱹᱛᱭᱟᱹᱣ ᱠᱚ, ᱯᱟᱹᱛᱭᱟᱹᱣ ᱨᱮ ᱟᱜᱷᱟᱛ ᱠᱚ ᱮᱢ ᱮᱫᱟ, ᱦᱟᱺᱰᱤ ᱪᱚᱰᱚᱨ ᱠᱚ ᱵᱚᱫᱚᱞ ᱮᱫᱟ, ᱯᱩᱨᱟᱹ ᱥᱤᱥᱴᱮᱢ ᱵᱚᱫᱚᱞ ᱨᱮᱱᱟᱜ ᱟᱜᱷᱟᱛ ᱚᱯᱚᱢᱟᱱ, ᱢᱟᱹᱡᱷᱤ ᱠᱚ ᱵᱚᱫᱚᱞᱮᱫ ᱠᱚᱣᱟ᱾ ᱚᱠᱟ ᱨᱮᱠᱚ ᱵᱚᱫᱚᱞ ᱠᱚᱣᱟ ᱢᱟᱹᱡᱷᱤ? ᱱᱚᱰᱮ ᱟᱨ ᱢᱤᱫᱴᱤᱡ ᱯᱚᱭᱮᱱᱴ ᱨᱮᱵᱚᱱ ᱦᱤᱡᱩᱜᱼᱟ᱾ ᱛᱟᱦᱚᱞᱮ ᱚᱱᱟ ᱠᱚ ᱡᱚᱛᱚ ᱜᱮᱨ ᱠᱟᱹᱱᱩᱱᱤ ᱠᱟᱹᱢᱤ ᱠᱟᱱ ᱛᱟᱠᱚᱣᱟ᱾ ᱚᱛᱷᱚᱪᱚ ᱢᱤᱫᱴᱟᱝ ᱦᱚᱲ ᱱᱚᱝᱠᱟ ᱞᱟᱹᱭ ᱜᱚᱫ ᱠᱮᱫᱟᱭ ᱡᱮ ᱱᱩᱠᱩ ᱫᱩᱥᱠᱨᱤᱛᱤ ᱠᱟᱱᱟ ᱠᱚ᱾ ᱚᱠᱚᱭ? ᱡᱟᱦᱟᱸᱭ ᱯᱨᱚᱛᱤᱵᱟᱫ ᱠᱮᱫᱟ ᱠᱚ, ᱢᱮᱞᱟ ᱠᱚᱢᱤᱴᱤ ᱥᱮ ᱯᱟᱛᱟ ᱠᱚᱢᱤᱴᱤ, ᱵᱚᱨᱚ ᱯᱟᱛᱟ ᱠᱚᱢᱤᱴᱤ, ᱱᱚᱰᱮ ᱯᱚᱲᱟᱰᱤ ᱯᱟᱛᱟ ᱠᱚᱢᱤᱴᱤ, ᱥᱟᱶᱛᱮ ᱯᱟᱹᱴᱷᱩᱣᱟᱹ ᱜᱟᱶᱛᱟ, ᱥᱟᱹᱨᱤ ᱫᱷᱚᱨᱚᱢ ᱯᱷᱟᱭᱴᱟᱨ ᱜᱨᱩᱯ, ᱟᱨ ᱥᱟᱶᱛᱮ ᱥᱟᱱᱟᱢ ᱟᱵᱚ ᱦᱚᱲ ᱥᱚᱢᱟᱡᱽ ᱨᱮᱱ ᱦᱚᱲ, ᱥᱟᱹᱨᱤ ᱫᱷᱚᱨᱚᱢ ᱨᱮᱱ ᱦᱚᱲ, ᱱᱩᱠᱩ ᱡᱟᱦᱟᱸ ᱯᱨᱚᱛᱤᱵᱟᱫ ᱠᱮᱫᱟ ᱠᱚ, ᱚᱱᱟ ᱫᱩᱥᱠᱨᱤᱛᱤ, ᱱᱚᱣᱟ ᱫᱚ ᱵᱟᱝ ᱢᱟᱱᱟᱣ ᱜᱟᱱᱚᱜᱼᱟ᱾ ᱩᱱᱤ ᱵᱷᱩᱞ ᱠᱟᱛᱷᱟᱭ ᱨᱚᱲ ᱠᱟᱫᱟ᱾ ᱛᱟᱦᱞᱮ ᱦᱟᱸᱰᱮ ᱟᱨᱚ ᱵᱚᱱ ᱨᱩᱣᱟᱹᱲ ᱞᱮᱱ ᱜᱮ᱾ ᱚᱠᱟᱴᱟᱜ ᱤᱧ ᱞᱟᱹᱭᱮᱫ ᱛᱟᱦᱮᱱ, ᱞᱟᱞᱴᱩ ᱵᱟᱹᱵᱩ, ᱢᱟᱥᱮ ᱥᱟᱵ ᱟᱹᱧ ᱢᱮ ᱠᱟᱹᱴᱤᱡ᱾ ᱚᱱᱮ ᱡᱮ ᱨᱚᱢᱮᱥ ᱠᱤᱥᱠᱩ᱾ ᱟᱨ ᱟᱨ ᱠᱟᱹᱴᱤᱡ ᱥᱟᱵ ᱛᱟᱞᱟᱝ ᱢᱮ᱾ ᱨᱚᱢᱮᱥ ᱠᱤᱥᱠᱩ ᱚᱱᱟ ᱢᱮᱱᱮᱫᱼᱟ, ᱱᱩᱠᱩ ᱫᱚ ᱠᱚᱴᱷᱳᱨ ᱵᱮᱵᱚᱥᱛᱷᱟ ᱦᱟᱛᱟᱣ ᱫᱚᱨᱠᱟᱨ ᱱᱤᱝᱠᱟᱱ᱾ ᱦᱮᱸ, ᱦᱮᱸ, ᱫᱩᱥᱠᱨᱤᱛᱤ ᱢᱮᱛᱟᱣ ᱟᱠᱟᱫ ᱵᱚᱱᱟ, ᱠᱤᱱᱛᱩ ᱱᱚᱣᱟ ᱠᱚᱫᱚ ᱟᱠᱚ ᱜᱮ ᱜᱮᱨ ᱠᱟᱹᱱᱩᱱᱤ, ᱫᱷᱚᱨᱚᱢ ᱵᱤᱨᱩᱫᱷ ᱠᱟᱹᱢᱤ ᱠᱚ ᱥᱟᱵ ᱟᱠᱟᱫᱟ᱾ ᱱᱚᱣᱟ ᱯᱨᱚᱛᱤᱵᱟᱫ ᱫᱚ ᱡᱟᱣᱜᱮ ᱛᱟᱦᱮᱱᱟ, ᱫᱤᱱᱟᱹᱢ ᱫᱤᱱ ᱛᱟᱦᱮᱱᱟ, ᱟᱛᱳ ᱨᱮ ᱛᱟᱦᱮᱱᱟ, ᱦᱟᱴ ᱨᱮ, ᱯᱟᱛᱟ ᱨᱮ, ᱠᱚᱞᱮᱡᱽ ᱨᱮ, ᱡᱚᱛᱚ ᱴᱷᱮᱱ ᱱᱚᱣᱟ ᱯᱨᱚᱛᱤᱵᱟᱫ ᱞᱟᱜᱟᱜᱼᱟ᱾ ᱯᱨᱚᱛᱤᱵᱟᱫ ᱟᱵᱚᱱ, ᱛᱤᱸᱜᱩ ᱛᱷᱤᱨ ᱫᱚ ᱵᱟᱵᱚᱱ ᱛᱟᱦᱮᱱᱟ᱾ ᱟᱨ ᱡᱩᱫᱤ ᱫᱚᱨᱠᱟᱨᱚᱜᱼᱟ, ᱞᱟᱹᱠᱛᱤ ᱯᱟᱲᱟᱜᱼᱟ, ᱜᱮᱨ ᱠᱟᱹᱱᱩᱱᱤ ᱫᱚ ᱟᱠᱚ ᱠᱚ ᱠᱟᱹᱢᱤ ᱠᱟᱱᱟ, ᱟᱵᱚ ᱫᱚ ᱵᱟᱝ᱾ ᱟᱵᱚ ᱫᱚ ᱟᱵᱚᱣᱟᱜ ᱯᱟᱹᱛᱭᱟᱹᱣ ᱨᱮ, ᱟᱵᱚ ᱛᱚ ᱵᱟᱵᱚᱱ ᱱᱤᱥᱲᱟᱹᱣᱮᱫ ᱠᱚᱣᱟ, ᱟᱠᱚ ᱫᱚ ᱠᱚᱨᱟᱣ ᱦᱚᱪᱚᱱ ᱠᱚ᱾ ᱠᱤᱱᱛᱩ ᱚᱱᱮᱧ ᱞᱟᱹᱭ ᱠᱮᱫ, ᱟᱵᱚᱣᱟᱜ ᱠᱚ ᱱᱚᱠᱚᱞ ᱟᱠᱟᱫᱟ᱾ ᱱᱚᱠᱚᱞ ᱠᱟᱛᱮ ᱦᱚᱸ ᱟᱢ ᱫᱚ ᱵᱮᱱᱟᱣ ᱡᱚᱝ ᱢᱮ, ᱟᱯᱮ ᱟᱞᱟᱫᱟ ᱥᱚᱢᱟᱡᱽ ᱠᱟᱱ ᱛᱟᱯᱮᱭᱟ᱾ ᱦᱮᱸ, ᱱᱚᱜᱼᱚᱭ ᱯᱚᱭᱮᱱᱴ ᱨᱮ ᱟᱨᱚᱧ ᱦᱮᱡ ᱮᱱ ᱛᱟᱵᱚᱱᱟ᱾ ᱵᱟᱨᱭᱟ ᱥᱚᱢᱟᱡᱽ, ᱟᱵᱚ ᱥᱚᱢᱟᱡᱽ ᱫᱚ ᱟᱵᱚ ᱢᱮᱱᱟᱜ ᱵᱚᱱᱟ, ᱟᱵᱚᱣᱟᱜ ᱯᱟᱹᱛᱭᱟᱹᱣ, ᱟᱵᱚᱨᱮᱱ ᱢᱟᱹᱡᱷᱤ ᱯᱟᱨᱜᱟᱱᱟ ᱟᱛᱮ ᱟᱵᱚᱣᱟᱜ ᱢᱟᱹᱡᱷᱤ ᱟᱹᱨᱤ ᱨᱮ ᱢᱮᱱᱟᱜ ᱵᱚᱱᱟ, ᱢᱟᱹᱡᱷᱤ ᱦᱚᱯᱚᱱ ᱠᱟᱱᱟ ᱵᱚᱱ, ᱢᱟᱹᱡᱷᱤ ᱦᱚᱯᱚᱱ ᱮᱨᱟ ᱠᱟᱱᱟ ᱵᱚᱱ᱾ ᱛᱟᱦᱞᱮ ᱢᱟᱹᱡᱷᱤ ᱟᱨ ᱢᱟᱹᱡᱷᱤ ᱦᱚᱯᱚᱱ ᱮᱨᱟ ᱱᱚᱰᱮ ᱵᱚᱱ ᱦᱤᱡᱩᱜ ᱠᱟᱱᱟ᱾ ᱟᱵᱚ ᱫᱚ ᱟᱵᱚ ᱜᱮ ᱟᱵᱚᱣᱟᱜ ᱟᱛᱳ ᱨᱮ, ᱢᱤᱫᱴᱟᱝ ᱟᱛᱳ ᱨᱮ ᱟᱢ ᱜᱮ ᱥᱮ ᱟᱯᱮ ᱜᱮ ᱟᱯᱮ ᱟᱛᱳ ᱨᱮᱱ ᱢᱟᱹᱡᱷᱤ ᱫᱚᱯᱮ ᱵᱚᱫᱚᱞ ᱫᱟᱲᱮᱭᱟᱭᱟ᱾ ᱟᱞᱮ ᱟᱛᱳ ᱨᱮ ᱟᱞᱮ ᱜᱮ ᱟᱛᱳ ᱦᱚᱲ ᱛᱮ ᱢᱚᱬᱮ ᱦᱚᱲ ᱵᱚᱱ ᱢᱮᱱᱚᱜ ᱠᱟᱱᱟ, 16 ᱟᱱᱟ ᱱᱚᱝᱠᱟᱱ ᱠᱟᱛᱷᱟ ᱠᱚᱠᱚ ᱵᱮᱣᱦᱟᱨᱮᱫ ᱛᱟᱵᱚᱱᱟ᱾ ᱛᱟᱦᱞᱮ ᱱᱩᱜᱼᱩ ᱱᱩᱠᱩ ᱢᱤᱫᱴᱟᱝ ᱟᱛᱳ ᱨᱮᱱ ᱫᱚ ᱚᱱᱟ ᱟᱛᱳ ᱨᱮᱱ ᱜᱮ ᱢᱟᱹᱡᱷᱤ ᱠᱚ ᱵᱚᱫᱚᱞᱮᱭᱟ᱾ ᱛᱟᱦᱞᱮ ᱟᱢ ᱫᱚ ᱵᱟᱝ ᱠᱟᱱᱟᱢ ᱢᱟᱹᱡᱷᱤ ᱦᱚᱯᱚᱱ, ᱵᱟᱝ ᱠᱟᱱᱟᱢ ᱦᱚᱲ ᱥᱚᱢᱟᱡᱽ ᱨᱮᱱ, ᱵᱟᱝ ᱠᱟᱱᱟᱢ ᱥᱟᱹᱨᱤ ᱫᱷᱚᱨᱚᱢ ᱨᱮᱱ, ᱚᱛᱷᱚᱪᱚ ᱟᱢ ᱚᱠᱟ ᱠᱷᱚᱱᱟᱜ ᱮᱢ ᱦᱮᱡ ᱮᱱᱟ ᱩᱰᱟᱹᱣ ᱠᱟᱛᱮ, ᱟᱢ ᱟᱞᱮᱨᱮᱱ ᱢᱟᱹᱡᱷᱤᱢ ᱫᱩᱥᱟᱹᱣ ᱠᱚᱣᱟ, ᱟᱢ ᱟᱞᱮᱨᱮᱱ ᱢᱟᱹᱡᱷᱤᱢ ᱵᱚᱫᱚᱞ ᱨᱮᱱᱟᱜ ᱠᱟᱛᱷᱟᱢ ᱨᱚᱲᱟ, ᱪᱮᱫ ᱚᱫᱷᱤᱠᱟᱨ ᱢᱮᱱᱟᱜ ᱛᱟᱢᱟ? ᱠᱳᱱᱳ ᱚᱫᱷᱤᱠᱟᱨ ᱵᱟᱹᱱᱩᱜᱼᱟ ᱱᱚᱰᱮ᱾ ᱵᱟᱨ ᱵᱟᱨᱤᱧ ᱞᱟᱹᱭᱫᱟ, ᱱᱚᱣᱟ ᱡᱩᱫᱤ ᱴᱨᱳᱞ ᱟᱠᱚ ᱥᱮ ᱢᱟᱱᱮ ᱡᱟᱦᱟᱸ ᱫᱚ ᱴᱮᱜᱽ ᱠᱚ ᱞᱟᱹᱭᱟ ᱥᱮ ᱪᱮᱫ ᱠᱚ ᱞᱟᱹᱭᱟ, ᱠᱚᱯᱤᱭᱟᱠᱚ, ᱱᱚᱣᱟ ᱠᱚ ᱠᱟᱛᱷᱟ ᱠᱚᱯᱤ ᱦᱚᱪᱚᱱ ᱠᱚ, ᱱᱚᱣᱟ ᱚᱫᱷᱤᱠᱟᱨ ᱩᱱᱠᱩᱣᱟᱜ ᱵᱟᱹᱱᱩᱜᱼᱟ ᱢᱟᱹᱡᱷᱤ ᱵᱚᱫᱚᱞ ᱨᱮᱱᱟᱜ, ᱥᱚᱢᱟᱡᱽ ᱫᱩᱥᱟᱹᱣ ᱨᱮᱱᱟᱜ, ᱢᱟᱹᱡᱷᱤ ᱫᱩᱥᱟᱹᱣ ᱨᱮᱱᱟᱜ ᱚᱫᱷᱤᱠᱟᱨ ᱵᱟᱹᱱᱩᱜ ᱛᱟᱠᱚᱣᱟ᱾ ᱟᱠᱚ ᱛᱟᱦᱮᱸ ᱦᱚᱪᱚᱱ ᱠᱚ ᱟᱯᱮ ᱞᱮᱠᱟ, ᱟᱯᱮ ᱞᱮᱠᱟ ᱢᱤᱫᱴᱤᱡ ᱥᱟᱶᱛᱟ ᱨᱮ ᱛᱟᱦᱮᱱ ᱯᱮ᱾ ᱟᱯᱮ ᱡᱮᱦᱮᱛᱩ ᱵᱷᱮᱜᱟᱨ ᱟᱠᱟᱱᱟ ᱯᱮ, ᱢᱤᱫᱴᱤᱡ ᱥᱮᱸᱜᱮᱞ ᱥᱚᱢᱟᱡᱽ, ᱥᱮᱸᱜᱮᱞ ᱫᱤᱥᱚᱢ, ᱦᱮᱸ, ᱥᱮᱸᱜᱮᱞ ᱯᱟᱨᱜᱟᱱᱟ, ᱥᱮᱸᱜᱮᱞ ᱟᱹᱨᱤ, ᱡᱚᱛᱚ ᱥᱮᱸᱜᱮᱞ ᱟᱹᱨᱤ ᱢᱟᱱᱮ ᱟᱨᱚ ᱥᱚᱝᱵᱤᱫᱷᱟᱱ ᱨᱮᱱᱟᱜ ᱟᱹᱨᱤ ᱠᱟᱱ ᱛᱟᱯᱮ ᱥᱮ ᱪᱮᱫ ᱠᱟᱱ ᱛᱟᱯᱮ, ᱛᱟᱦᱮᱸ ᱦᱚᱪᱚᱱ, ᱟᱯᱮ ᱞᱮᱠᱟ ᱛᱟᱦᱮᱱ ᱯᱮ᱾ ᱠᱤᱱᱛᱩ ᱚᱱᱟ ᱠᱚ ᱞᱟᱹᱭ, ᱠᱷᱚᱵᱚᱨᱫᱟᱨ, ᱟᱞᱮᱭᱟᱜ ᱥᱟᱶᱛᱟ ᱨᱮ ᱟᱞᱮᱨᱮᱱ ᱢᱟᱹᱡᱷᱤ, ᱟᱞᱮᱭᱟᱜ ᱵᱮᱵᱚᱥᱛᱷᱟ, ᱟᱞᱮᱭᱟᱜ ᱯᱟᱹᱛᱭᱟᱹᱣ ᱪᱮᱛᱟᱱ ᱨᱮ ᱟᱜᱷᱟᱛ ᱟᱞᱚᱯᱮ ᱮᱢᱟ᱾ ᱡᱩᱫᱤ ᱯᱮ ᱮᱢ ᱟᱠᱟᱫᱟ, ᱵᱟᱨ ᱵᱟᱨ ᱯᱨᱚᱛᱤᱵᱟᱫ ᱫᱚᱯᱮ ᱧᱟᱢᱟ, ᱯᱨᱚᱛᱤᱵᱟᱫᱟᱞᱮ, ᱛᱷᱤᱨ ᱫᱚ ᱵᱟᱞᱮ ᱛᱟᱦᱮᱱᱟ᱾ ᱚᱛᱷᱚᱪᱚ ᱱᱚᱝᱠᱟᱱ ᱚᱠᱛᱚ ᱨᱮ ᱟᱯᱮ ᱫᱚ ᱵᱟᱯᱮ ᱞᱟᱹᱭ ᱫᱟᱲᱮᱭᱟᱜᱼᱟ᱾ ᱡᱮ ᱱᱩᱠᱩ ᱫᱩᱥᱠᱨᱤᱛᱤ ᱠᱟᱱᱟ ᱠᱚ᱾ ᱱᱤᱭᱟᱹ ᱜᱷᱟᱹᱲᱤᱡ ᱫᱚ ᱱᱤᱭᱟᱹᱧ ᱞᱟᱹᱭ ᱞᱮᱜᱮ, ᱫᱤᱥᱟᱹ ᱦᱤᱡᱩᱜ ᱠᱷᱟᱱ ᱟᱨᱚᱧ ᱨᱚᱲ ᱛᱟᱵᱚᱱᱟ᱾ ᱱᱤᱛᱚᱜ ᱫᱚ ᱢᱟ ᱞᱟᱞᱴᱩ ᱵᱟᱹᱵᱩ, ᱥᱤᱛᱩᱞᱟᱞ ᱵᱟᱹᱵᱩ ᱥᱮ ᱚᱠᱚᱭᱮᱢ ᱦᱚᱦᱚᱣᱟᱭ ᱠᱟᱱ ᱛᱟᱵᱚᱱᱟ? ᱱᱤᱛᱚᱜ ᱫᱚ ᱟᱵᱚᱭᱤᱡ ᱜᱟᱹᱠᱷᱩᱲᱤᱭᱟᱹᱱ ᱜᱚᱢᱠᱮ ᱡᱮᱨᱮᱝ ᱵᱟᱹᱵᱩ ᱵᱚᱞᱨᱟᱢᱯᱩᱨ ᱠᱷᱚᱡ ᱢᱮᱱᱟᱭᱟ, ᱩᱱᱤᱭ ᱨᱚᱲ ᱛᱟᱵᱚᱱᱟ᱾ ᱛᱟᱨᱯᱚᱨᱮ ᱥᱤᱛᱩᱞᱟᱞ ᱵᱟᱹᱵᱩ ᱦᱟᱸᱜ ᱩᱱ ᱫᱚ ᱵᱟᱨ ᱠᱟᱛᱷᱟ ᱨᱚᱲ ᱛᱟᱵᱚᱱ ᱢᱮ᱾ ᱟᱵᱚ ᱡᱮ ᱫᱩᱥᱠᱨᱤᱛᱤ ᱠᱚ ᱢᱮᱱ ᱟᱠᱟᱫ ᱵᱚᱱᱟ ᱟᱨ ᱥᱚᱢᱟᱡᱽ ᱨᱮ ᱮᱢ ᱦᱩᱭᱩᱜ ᱠᱟᱱᱟ, ᱵᱟᱠᱚ ᱨᱚᱲᱮᱫᱼᱟ, ᱛᱷᱤᱨ ᱠᱟᱱᱟ ᱠᱚ᱾ ᱟᱫᱚ ᱢᱟ ᱥᱤᱛᱩᱞᱟᱞ ᱵᱟᱹᱵᱩ, ᱟᱢ ᱴᱷᱮᱡ ᱜᱤᱧ ᱥᱮᱴᱮᱨ ᱞᱮᱱ ᱜᱮ᱾ ᱟᱫᱚ ᱢᱟ ᱞᱟᱹᱭ ᱢᱮ ᱛᱟᱵᱚ᱾ ᱠᱟᱛᱷᱟ ᱫᱚ ᱦᱩᱭᱩᱜ ᱠᱟᱱᱟ, ᱡᱟᱦᱟᱸ ᱥᱩᱵᱨᱚᱛᱚ ᱵᱟᱵᱩᱭ ᱞᱟᱹᱭ ᱠᱮᱫᱼᱟ, ᱟᱹᱰᱤ ᱪᱮᱦᱨᱟᱭ ᱵᱟᱠᱷᱟᱣ ᱠᱟᱫᱟ ᱥᱮ ᱞᱟᱹᱭ ᱠᱮᱫᱼᱟ᱾ ᱠᱟᱛᱷᱟ ᱫᱚ ᱦᱩᱭᱩᱜ ᱠᱟᱱᱟ, ᱩᱱᱤᱭᱟᱜ ᱚᱱᱟ ᱥᱩᱨ ᱥᱟᱵ ᱠᱟᱛᱮᱫ ᱜᱮ ᱤᱧ ᱫᱚ ᱫᱚᱢᱮ ᱠᱟᱛᱷᱟ ᱫᱚ ᱵᱟᱹᱧ ᱢᱮᱱᱟ, ᱵᱟᱨᱭᱟ ᱯᱮᱭᱟ ᱠᱟᱛᱷᱟ ᱜᱤᱧ ᱢᱮᱱᱟ᱾ ᱠᱟᱛᱷᱟ ᱦᱩᱭᱩᱜ ᱠᱟᱱᱟ, ᱯᱨᱚᱛᱷᱚᱢ ᱠᱟᱛᱷᱟ ᱫᱚ ᱦᱩᱭᱩᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ᱾ ᱱᱚᱣᱟ ᱫᱚ ᱢᱤᱫᱴᱤᱡ ᱠᱞᱟᱵᱽ, ᱢᱤᱫᱴᱤᱡ ᱥᱚᱝᱜᱚᱴᱷᱚᱱ ᱠᱟᱱᱟ, ᱡᱮᱦᱮᱛᱩ ᱨᱮᱡᱤᱥᱴᱟᱨ ᱢᱮᱱᱟᱜᱼᱟ᱾ ᱠᱟᱨᱚᱱ ᱥᱚᱢᱟᱡᱽ ᱫᱚ ᱵᱟᱝ ᱨᱮᱡᱤᱥᱴᱟᱨᱚᱜᱼᱟ, ᱡᱮ ᱤᱧ ᱜᱚᱴᱟ ᱥᱚᱢᱟᱡᱽ ᱤᱧ ᱨᱮᱡᱤᱥᱴᱟᱨᱟ ᱟᱨ ᱤᱧ ᱢᱚᱛᱚ ᱜᱚᱴᱟ ᱥᱚᱢᱟᱡᱽ ᱤᱧ ᱯᱚᱨᱤᱪᱟᱞᱚᱱᱟᱭᱟ, ᱱᱚᱣᱟ ᱫᱚ ᱵᱟᱝ ᱥᱚᱢᱵᱷᱚᱵᱟ᱾ ᱛᱟᱦᱚᱞᱮ ᱡᱮᱠᱷᱟᱱᱮ ᱢᱤᱫᱴᱤᱡ ᱠᱞᱟᱵᱽ ᱠᱟᱱᱟ ᱥᱮ ᱢᱤᱫᱴᱤᱡ ᱥᱚᱝᱜᱚᱴᱷᱚᱱ ᱠᱟᱱᱟ, ᱚᱸᱰᱮ ᱫᱚ ᱥᱮᱠᱨᱮᱴᱟᱨᱤ, ᱥᱚᱦᱚ ᱥᱮᱠᱨᱮᱴᱟᱨᱤ, ᱥᱚᱵᱷᱟᱯᱚᱛᱤ, ᱠᱮᱥᱤᱭᱟᱨ, ᱱᱩᱠᱩ ᱠᱚ ᱮᱢᱟᱱ ᱠᱚᱠᱚ ᱛᱟᱦᱮᱱᱟ᱾ ᱟᱫᱚ ᱱᱚᱜᱼᱚ ᱱᱚᱝᱠᱟᱱ ᱠᱚ ᱠᱚ ᱢᱮᱱᱮᱫᱟ, ᱥᱚᱝᱵᱤᱫᱷᱟᱱ ᱨᱮᱭᱟᱜ ᱠᱟᱛᱷᱟ ᱠᱚ ᱟᱹᱜᱩᱭᱮᱫᱟ, ᱵᱟᱝᱢᱟ ᱢᱳᱣᱞᱤᱠ ᱚᱫᱷᱤᱠᱟᱨ ᱠᱟᱱ ᱛᱟᱞᱮᱭᱟ ᱟᱞᱮᱭᱟᱜ ᱯᱨᱚᱪᱟᱨ ᱨᱮᱭᱟᱜ᱾ ᱥᱚᱝᱵᱤᱫᱷᱟᱱ ᱱᱚᱣᱟ ᱚᱫᱷᱤᱠᱟᱨ ᱫᱚ ᱟᱹᱜᱩ ᱟᱠᱟᱫᱟ, ᱮᱢ ᱟᱠᱟᱫ ᱞᱮᱭᱟ᱾ ᱟᱫᱚ ᱤᱧᱟᱹᱜ ᱯᱨᱚᱥᱱᱚ ᱫᱚ ᱦᱩᱭᱩᱜ ᱠᱟᱱᱟ, ᱥᱮ ᱢᱮᱱ ᱛᱮᱭᱟᱜ ᱫᱚ ᱦᱩᱭᱩᱜ ᱠᱟᱱᱟ, ᱥᱚᱝᱵᱤᱫᱷᱟᱱ ᱫᱚ ᱯᱨᱚᱛᱛᱮᱠᱴᱤ ᱱᱟᱜᱚᱨᱤᱠ ᱢᱳᱣᱞᱤᱠ ᱚᱫᱷᱤᱠᱟᱨ ᱮ ᱮᱢ ᱟᱠᱟᱫ ᱠᱚᱣᱟ᱾ ᱡᱮᱢᱚᱱ ᱥᱟᱫᱷᱤᱱᱚᱛᱟᱭ ᱮᱢ ᱟᱠᱟᱫ ᱠᱚᱣᱟ, ᱡᱮᱢᱚᱱ ᱫᱷᱚᱨᱢᱚ ᱯᱨᱚᱪᱟᱨ ᱨᱮᱭᱟᱜ ᱚᱫᱷᱤᱠᱟᱨ ᱮ ᱮᱢ ᱟᱠᱟᱫ ᱢᱮᱭᱟ, ᱚᱱᱟ ᱥᱟᱶ ᱥᱟᱶᱛᱮ ᱱᱤᱨᱫᱮᱥᱢᱩᱞᱚᱠ ᱱᱤᱛᱤ ᱠᱚᱭᱮᱠᱴᱤ ᱢᱮᱱᱟᱜᱼᱟ, ᱡᱟᱦᱟᱸ ᱱᱤᱛᱤ ᱫᱚ ᱢᱳᱣᱞᱤᱠ ᱚᱫᱷᱤᱠᱟᱨ ᱪᱮᱛᱟᱱ ᱨᱮᱦᱚᱸ ᱵᱚᱞᱚᱵᱚᱛᱚᱜᱼᱟ ᱠᱚᱠᱷᱚᱱᱚ ᱠᱚᱠᱷᱚᱱᱚ ᱫᱚ᱾ ᱟᱫᱚ ᱚᱱᱟ ᱠᱚᱫᱚ ᱱᱚᱝᱠᱟᱱᱟ ᱡᱮ ᱟᱢ ᱵᱟᱧᱪᱟᱜ ᱨᱮᱭᱟᱜ ᱚᱫᱷᱤᱠᱟᱨ, ᱡᱟᱦᱟᱸᱭ ᱦᱚᱨᱚᱱᱮᱫ ᱛᱟᱢᱟ, ᱚᱱᱟ ᱵᱟᱧᱪᱟᱜ ᱨᱮᱭᱟᱜ, ᱚᱸᱰᱮ ᱠᱷᱚᱡ ᱟᱢ ᱥᱳᱥᱚᱱ ᱢᱩᱠᱛᱚᱜ ᱨᱮᱭᱟᱜ ᱚᱫᱷᱤᱠᱟᱨ᱾ ᱚᱯᱚᱨ ᱫᱤᱠᱮ ᱢᱮᱱᱟᱜᱼᱟ ᱱᱤᱡᱮ ᱦᱚᱸ ᱟᱛᱛᱚᱨᱚᱠᱠᱷᱟ ᱨᱮᱭᱟᱜ ᱚᱫᱷᱤᱠᱟᱨ᱾ ᱛᱟᱦᱞᱮ ᱩᱱᱤ ᱡᱮᱢᱚᱱ ᱥᱚᱝᱵᱤᱫᱷᱟᱱᱮ ᱩᱫᱩᱜ ᱮᱫᱟ ᱡᱮ ᱟᱞᱮ ᱯᱨᱚᱪᱟᱨ ᱨᱮᱭᱟᱜ ᱚᱫᱷᱤᱠᱟᱨ ᱮᱢ ᱠᱟᱫ ᱞᱮᱭᱟ, ᱛᱟᱦᱞᱮ ᱤᱧ ᱦᱚᱸ ᱥᱮ ᱟᱵᱚ ᱦᱚᱸᱛᱚ ᱟᱵᱚᱣᱟᱜ ᱥᱚᱢᱟᱡᱽ ᱥᱮ ᱟᱵᱚ ᱵᱟᱧᱪᱟᱜ ᱨᱮᱭᱟᱜ ᱚᱫᱷᱤᱠᱟᱨ ᱫᱚ ᱢᱮᱱᱟᱜ ᱛᱟᱵᱚᱱᱟ᱾ ᱛᱟᱦᱞᱮ ᱚᱱᱟ ᱦᱤᱥᱟᱹᱵ ᱛᱮ ᱟᱵᱚ ᱫᱚ ᱩᱱᱠᱩ ᱫᱚ ᱵᱟᱫᱷᱟ ᱫᱚᱵᱚᱱ ᱮᱢᱟ ᱠᱚᱜᱮᱭᱟ ᱟᱨ ᱠᱚ ᱧᱟᱢ ᱜᱮᱭᱟ᱾ ᱠᱟᱨᱚᱱ ᱢᱤᱫᱴᱤᱡ ᱠᱞᱟᱵᱽ ᱥᱮ ᱢᱤᱫᱴᱤᱡ ᱥᱚᱝᱜᱚᱴᱷᱚᱱ ᱥᱚᱢᱟᱡᱽ ᱫᱚ ᱵᱟᱭ ᱵᱚᱫᱚᱞ ᱫᱟᱲᱮᱭᱟᱜᱼᱟ, ᱟᱨ ᱥᱚᱢᱟᱡᱽ ᱨᱮᱫᱚ ᱩᱱᱤᱭᱟᱜ ᱫᱚ ᱠᱳᱱᱳ ᱵᱷᱩᱢᱤᱠᱟ ᱦᱚᱸ ᱛᱟᱦᱮᱱ ᱨᱮᱭᱟᱜ ᱠᱟᱛᱷᱟ ᱫᱚ ᱵᱟᱝ ᱠᱟᱱᱟ᱾ ᱟᱨ ᱢᱤᱫᱴᱤᱡ ᱠᱞᱟᱵᱽ ᱥᱮ ᱥᱚᱝᱜᱚᱴᱷᱚᱱ ᱜᱚᱴᱟ ᱥᱚᱢᱟᱡᱽ ᱮ ᱯᱚᱨᱤᱵᱚᱨᱛᱚᱱᱟ ᱥᱮ ᱩᱱᱤᱭᱟᱜ ᱠᱞᱟᱵᱟᱜ ᱠᱟᱛᱷᱟ ᱛᱮ ᱜᱚᱴᱟ ᱥᱚᱢᱟᱡᱽ ᱪᱟᱞᱟᱜᱼᱟ, ᱱᱚᱣᱟ ᱫᱚ ᱛᱤᱥ ᱦᱚᱸ ᱵᱟᱝ ᱥᱚᱢᱵᱷᱚᱵᱚᱜᱼᱟ᱾ ᱟᱨ ᱚᱠᱚᱭ ᱦᱚᱸ ᱵᱟᱠᱚ ᱢᱟᱱᱟᱣᱟ, ᱵᱟᱵᱚᱱ ᱢᱟᱱᱟᱣᱟ, ᱟᱨ ᱚᱱᱟ ᱛᱮᱜᱮ ᱵᱚᱱ ᱯᱨᱚᱛᱤᱵᱟᱫ ᱮᱫᱟ᱾ ᱛᱟᱦᱚᱞᱮ ᱠᱟᱛᱷᱟ ᱫᱚ ᱦᱩᱭᱩᱜ ᱠᱟᱱᱟ ᱱᱚᱣᱟ, ᱟᱨ ᱩᱱᱠᱩᱣᱟᱜ ᱡᱟᱦᱟᱸ ᱯᱚᱨᱤᱥᱛᱷᱤᱛᱤ ᱧᱮᱞ ᱢᱮ, ᱢᱤᱫᱴᱤᱡ ᱜᱷᱚᱲᱤ ᱠᱚ ᱵᱮᱱᱟᱣ ᱠᱟᱫᱟ, ᱩᱞᱴᱟᱹ ᱥᱮᱫ ᱞᱮᱠᱟᱛᱮ ᱟᱹᱪᱩᱨᱚᱜᱼᱟ᱾ ᱚᱱᱟ ᱜᱷᱚᱲᱤ ᱫᱚ ᱪᱷᱚᱵᱤ ᱢᱮᱱᱟᱜᱼᱟ ᱥᱟᱞᱠᱷᱟᱱ ᱢᱩᱨᱢᱩᱣᱟᱜ, ᱟᱨ ᱢᱤᱫ ᱫᱷᱟᱨᱮ ᱢᱮᱱᱟᱜᱼᱟ ᱥᱩᱢᱤᱛᱨᱟᱣᱟᱜ᱾ ᱟᱫᱚ ᱜᱷᱩᱲᱤ ᱥᱚᱪᱚᱨᱟᱪᱚᱨ ᱡᱟᱦᱟᱸ ᱠᱚᱵᱚᱱ ᱦᱚᱨᱚᱜᱟ ᱥᱮᱵᱚᱱ ᱧᱮᱞ ᱟᱠᱟᱫᱟ, ᱚᱱᱟ ᱡᱟᱦᱟᱸ ᱫᱷᱟᱨᱮ ᱛᱮ ᱟᱹᱪᱩᱨᱚᱜᱼᱟ, ᱟᱨ ᱱᱩᱠᱩᱣᱟᱜ ᱜᱷᱩᱲᱤ ᱫᱚ ᱩᱞᱴᱟᱹ ᱛᱮ ᱟᱹᱪᱩᱨᱚᱜ ᱠᱟᱱᱟ, ᱚᱱᱟ ᱠᱷᱚᱡ ᱩᱞᱴᱟᱹ ᱫᱷᱟᱨᱮ᱾ ᱟᱫᱚ ᱱᱚᱜᱼᱚ ᱱᱚᱣᱟ ᱜᱷᱩᱲᱤ ᱨᱮᱭᱟᱜ ᱢᱟᱱᱮ ᱫᱚ ᱟᱹᱰᱤ ᱠᱤᱪᱷᱩ ᱜᱮ ᱤᱝᱜᱤᱛ ᱮᱫᱟ᱾ ᱪᱮᱫ ᱞᱮᱠᱟ ᱤᱝᱜᱤᱛ ᱮᱫᱟ? ᱛᱟᱨ ᱢᱟᱱᱮ 2020 ᱨᱮᱭ ᱞᱟᱹᱭ ᱠᱮᱫᱟ, ᱡᱟᱦᱮᱨ ᱛᱷᱟᱱ ᱵᱟᱵᱚᱱ ᱪᱟᱞᱟᱜᱼᱟ, ᱢᱟᱱᱮ ᱥᱟᱞᱠᱷᱟᱱ ᱢᱩᱨᱢᱩᱭ ᱞᱟᱹᱭ ᱠᱮᱫᱟ, ᱡᱟᱦᱮᱨ ᱛᱷᱟᱱ ᱵᱟᱵᱚᱱ ᱪᱟᱞᱟᱜᱼᱟ, ᱢᱟᱹᱡᱷᱤ ᱛᱷᱟᱱ ᱵᱟᱵᱚᱱ ᱪᱟᱞᱟᱜᱼᱟ, ᱚᱱᱟ ᱵᱚᱫᱚᱞ ᱡᱩᱢᱤᱫ ᱛᱷᱟᱱ ᱵᱚᱱ ᱵᱮᱱᱟᱣᱟ᱾ ᱢᱩᱥᱞᱟᱹ ᱠᱚ ᱠᱷᱨᱤᱥᱴᱟᱱ ᱠᱚ ᱡᱮᱢᱚᱱ ᱥᱚᱯᱛᱟᱦᱚ ᱨᱮ ᱢᱤᱫ ᱫᱤᱱ ᱵᱤᱥᱮᱥ ᱫᱤᱱ ᱨᱮᱠᱚ ᱢᱩᱥᱞᱟᱹ ᱠᱚᱫᱚ ᱠᱚ ᱱᱟᱢᱟᱡᱟ ᱥᱮ ᱠᱚ ᱵᱚᱸᱜᱟ ᱵᱩᱨᱩ ᱠᱚ ᱧᱩᱢ ᱠᱚᱣᱟ᱾ ᱠᱷᱨᱤᱥᱴᱟᱱ ᱠᱚᱦᱚᱸ ᱚᱱᱠᱟ ᱵᱤᱥᱮᱥ ᱢᱤᱫᱴᱤᱡ ᱫᱤᱱ ᱟᱠᱚᱨᱮᱱ ᱵᱚᱸᱜᱟ ᱵᱩᱨᱩ ᱠᱚ ᱧᱩᱢ ᱠᱚᱣᱟ, ᱜᱟᱞᱢᱟᱨᱟᱣ ᱟᱠᱚ᱾ ᱟᱫᱚ ᱱᱚᱜᱼᱚ ᱱᱚᱰᱮ ᱠᱷᱚᱡ ᱜᱮ ᱟᱹᱜᱩᱭᱮᱫᱟ ᱪᱮᱫ? ᱦᱚᱲ ᱵᱷᱳᱴ ᱡᱩᱢᱤᱫ, ᱦᱚᱲ ᱡᱩᱢᱤᱫ, ᱨᱟᱡᱽᱱᱤᱛᱤ ᱡᱩᱢᱤᱫ, ᱱᱚᱜᱼᱚ ᱱᱟ ᱡᱤᱱᱤᱥ ᱠᱚ ᱯᱟᱸᱡᱟᱭᱮᱫᱟ᱾ ᱚᱸᱰᱮ ᱯᱚᱨᱤᱥᱠᱟᱨ ᱠᱚ ᱚᱞ ᱠᱟᱫᱟ, ᱢᱤᱫᱴᱤᱡ ᱥᱤᱢᱵᱚᱞ ᱠᱚ ᱮᱢ ᱠᱟᱫᱟ, ᱚᱱᱟᱨᱮ ᱠᱚ ᱚᱱᱠᱟ ᱠᱚ ᱚᱞ ᱠᱟᱫᱟ᱾ ᱟᱨ ᱢᱤᱫᱴᱤᱡ ᱠᱟᱛᱷᱟ, ᱛᱟᱦᱞᱮ ᱡᱟᱦᱮᱨ ᱨᱮ ᱢᱟᱨᱟᱝ ᱵᱩᱨᱩ, ᱡᱟᱦᱮᱨ ᱮᱨᱟ, ᱱᱩᱠᱩ ᱵᱚᱫᱚᱞ ᱛᱮ ᱥᱩᱢᱤᱛᱨᱟ ᱟᱨ ᱥᱟᱞᱠᱷᱟᱱ, ᱛᱟᱨ ᱢᱟᱱᱮ ᱥᱚᱢᱟᱡᱽ ᱨᱮᱱ ᱟᱵᱚᱨᱮᱱ ᱢᱩᱞ ᱵᱚᱸᱜᱟ ᱵᱩᱨᱩ ᱜᱮᱠᱚ ᱚᱯᱚᱢᱟᱱᱮᱫ ᱠᱚᱣᱟ᱾ ᱢᱟᱹᱡᱷᱤ ᱛᱷᱟᱱ, ᱚᱱᱟ ᱦᱚᱸᱠᱚ ᱚᱯᱚᱢᱟᱱᱮᱫᱟ, ᱚᱱᱟ ᱵᱚᱫᱚᱞ ᱡᱩᱢᱤᱫ ᱛᱷᱟᱱ᱾ ᱛᱟᱨᱯᱚᱨᱮ ᱢᱟᱭᱟᱝ ᱵᱟᱵᱚᱱ ᱡᱚᱨᱚᱭᱟ, ᱦᱟᱺᱰᱤ ᱵᱟᱵᱚᱱ ᱪᱚᱰᱚᱨᱟ, ᱱᱚᱝᱠᱟ ᱠᱚ ᱢᱮᱱᱮᱫᱼᱟ᱾ ᱟᱨ ᱢᱤᱫ ᱥᱚᱢᱚᱭ ᱫᱚ ᱟᱨᱚ ᱠᱚ ᱢᱮᱱ ᱠᱮᱫᱟ ᱡᱮ ᱡᱮᱨᱮᱫ ᱠᱚᱯᱮ ᱢᱟᱹᱡᱷᱤ ᱟᱨ ᱯᱟᱨᱜᱟᱱᱟ᱾ ᱛᱟᱦᱞᱮ ᱥᱚᱢᱟᱡᱽ ᱨᱮᱱ ᱢᱟᱹᱡᱷᱤ ᱡᱮᱨᱮᱫ ᱦᱩᱭᱱᱟ, ᱯᱟᱨᱜᱟᱱᱟ ᱡᱮᱨᱮᱫ ᱦᱩᱭᱱᱟ, ᱱᱤᱛᱚᱜ ᱫᱚᱠᱚ ᱢᱮᱱᱮᱫᱼᱟ, ᱩᱱᱠᱩ ᱢᱟᱹᱡᱷᱤ ᱜᱮ ᱟᱨᱚ ᱵᱚᱫᱚᱞ ᱠᱚ ᱢᱮᱱᱮᱫᱼᱟ, ᱯᱟᱨᱜᱟᱱᱟ ᱵᱚᱫᱚᱞ ᱠᱚ ᱢᱮᱱᱮᱫᱼᱟ᱾ ᱠᱟᱛᱷᱟ ᱫᱚ ᱱᱩᱠᱩ ᱫᱚ ᱯᱩᱨᱟᱹ ᱵᱷᱤᱛᱨᱤ ᱨᱮᱫᱚ ᱢᱤᱫᱴᱤᱡ ᱨᱟᱡᱽᱱᱤᱛᱤ ᱨᱮᱭᱟᱜ ᱜᱚᱱᱫᱷᱚᱧ ᱧᱟᱢᱮᱫᱼᱟ᱾ ᱱᱤᱡᱮ ᱩᱱᱤ ᱥᱟᱞᱠᱷᱟᱱ ᱢᱩᱨᱢᱩ ᱟᱡ ᱵᱚᱸᱜᱟᱭ ᱥᱟᱡᱟᱜ ᱠᱟᱱᱟ, ᱟᱨ ᱜᱚᱴᱟ ᱥᱚᱢᱟᱡᱽ, ᱥᱟᱱᱛᱟᱲ ᱥᱚᱢᱟᱡᱽ ᱪᱷᱤᱛᱤ ᱵᱤᱛᱤ ᱵᱚᱱ ᱨᱮᱭᱟᱜ ᱮ ᱯᱚᱨᱤᱠᱚᱞᱯᱚᱱᱟ ᱟᱠᱟᱫᱟ᱾ ᱟᱫᱚ ᱱᱚᱣᱟ ᱫᱚ ᱛᱟᱦᱚᱞᱮ ᱱᱤᱛᱚᱜ ᱫᱚ ᱪᱮᱫ ᱞᱮᱠᱟ ᱠᱟᱛᱮ ᱪᱷᱤᱛᱤ ᱵᱤᱛᱤ ᱵᱚᱱᱟ, ᱩᱱᱤ ᱯᱚᱨᱤᱥᱠᱟᱨᱮ ᱵᱩᱡᱽ ᱮᱫᱟ᱾ ᱢᱩᱱᱰᱟᱹ, ᱳᱨᱟᱝ, ᱦᱳ, ᱞᱟᱲᱠᱟ, ᱠᱳᱞ, ᱵᱷᱤᱞ, ᱵᱟᱹᱠᱤ ᱟᱹᱫᱤᱵᱟᱹᱥᱤ ᱡᱟᱦᱟᱸᱭ ᱠᱚ ᱢᱮᱱᱟᱜ ᱠᱚᱣᱟ, ᱱᱩᱠᱩ ᱫᱚ ᱯᱨᱚᱛᱤᱵᱟᱫ ᱥᱛᱚᱨ ᱨᱮᱫᱚ ᱵᱟᱹᱱᱩᱜ ᱠᱚᱣᱟ᱾ ᱚᱞᱨᱮᱰᱤ ᱩᱱᱠᱩ ᱫᱚ ᱦᱤᱱᱫᱩ ᱨᱮ ᱠᱚ ᱠᱚᱱᱵᱷᱟᱨᱴ, ᱠᱮᱣ ᱠᱮᱣ ᱠᱚᱫᱚ ᱠᱚ ᱠᱚᱱᱵᱷᱟᱨᱴ ᱩᱛᱟᱹᱨ ᱟᱠᱟᱱᱟ, ᱟᱨ ᱵᱟᱝᱠᱷᱟᱡ ᱫᱚ ᱤᱢᱤᱰᱤᱭᱮᱴ ᱦᱟᱸᱜ ᱠᱚ ᱠᱚᱱᱵᱷᱟᱨᱴᱚᱜᱼᱟ᱾ ᱛᱟᱦᱚᱞᱮ ᱮᱠᱢᱟᱛᱨᱚ ᱥᱚᱠᱛᱚ ᱡᱟᱦᱟᱸ ᱤᱭᱟᱹ ᱢᱮᱱᱟᱜᱼᱟ, ᱥᱚᱢᱟᱡᱽ ᱵᱮᱵᱚᱥᱛᱷᱟ ᱢᱮᱱᱟᱜᱼᱟ, ᱚᱱᱟ ᱫᱚ ᱦᱩᱭᱩᱜ ᱠᱟᱱᱟ ᱥᱟᱱᱛᱟᱲ ᱥᱚᱢᱟᱡᱽ ᱢᱟᱹᱡᱷᱤ ᱯᱟᱨᱜᱟᱱᱟ ᱥᱤᱥᱴᱮᱢ᱾ ᱟᱫᱚ ᱱᱚᱜᱼᱚ ᱱᱟ ᱛᱚᱪᱱᱚᱪ ᱞᱟᱹᱜᱤᱫ ᱜᱮ ᱱᱚᱣᱟ ᱠᱟᱛᱷᱟ ᱫᱚᱭ ᱵᱮᱵᱚᱦᱟᱨ ᱟᱠᱟᱫᱟ᱾ ᱟᱫᱚ ᱢᱤᱫᱴᱤᱡ ᱨᱟᱡᱽᱱᱤᱛᱤ ᱫᱚᱞ ᱟᱨ ᱢᱤᱫᱴᱤᱡ ᱥᱚᱝᱜᱚᱴᱷᱚᱱ ᱤᱧ ᱫᱤᱥᱟᱹᱭᱮᱫᱟ, ᱵᱤᱡᱮᱯᱤ ᱮᱵᱚᱝ ᱟᱨᱮᱥᱮᱥ, ᱱᱩᱠᱩᱣᱟᱜ ᱦᱚᱸᱜᱼᱚ ᱱᱚᱣᱟ ᱱᱤᱛᱤ ᱠᱟᱱᱟ ᱡᱮ ᱡᱚᱛᱚ ᱟᱹᱫᱤᱵᱟᱹᱥᱤ ᱠᱚ ᱦᱤᱱᱫᱩ ᱠᱚ ᱚᱞᱚᱜ ᱢᱟ, ᱤᱱᱟᱹ ᱠᱷᱟᱡ ᱤᱢᱤᱰᱤᱭᱮᱴᱞᱤ ᱦᱤᱱᱫᱩ ᱨᱟᱥᱴᱨᱚ ᱜᱷᱳᱥᱚᱱᱟᱜᱼᱟ᱾ ᱟᱫᱚ ᱤᱧᱟᱹᱜ ᱫᱚ ᱢᱚᱱᱮ ᱦᱩᱭᱩᱜ ᱠᱟᱱᱟ ᱱᱚᱜᱼᱚ ᱱᱚᱣᱟ ᱠᱟᱛᱷᱟ ᱜᱮ, ᱡᱮ ᱥᱟᱞᱠᱷᱟᱱ ᱢᱩᱨᱢᱩ ᱱᱚᱜᱼᱚ ᱱᱚᱣᱟ ᱠᱟᱛᱷᱟ ᱜᱮᱭ ᱚᱱᱩᱥᱚᱨᱚᱱᱮᱫᱟ, ᱩᱱᱠᱩᱣᱟᱜ ᱚᱱᱟ ᱨᱟᱥᱛᱟ ᱜᱮᱭ ᱯᱚᱨᱤᱥᱠᱟᱨᱮᱫᱟ, ᱡᱟᱛᱮ ᱠᱚᱨᱮ ᱤᱢᱤᱰᱤᱭᱮᱴᱞᱤ ᱦᱤᱱᱫᱩ ᱥᱚᱢᱟᱡᱽ ᱜᱚᱴᱷᱚᱱᱚᱜ, ᱦᱤᱱᱫᱩ ᱨᱟᱥᱴᱨᱚ ᱦᱩᱭᱩᱜ ᱢᱟ᱾ ᱟᱫᱚ ᱢᱚᱫᱚᱛ ᱛᱮ ᱧᱟᱢ ᱵᱟᱭ ᱧᱟᱢ, ᱩᱱᱠᱩᱣᱟᱜ ᱚᱸᱰᱮ ᱠᱷᱚᱡ ᱚᱱᱟ ᱡᱤᱱᱤᱥ ᱫᱚᱭ ᱚᱱᱩᱠᱚᱨᱚᱱᱮᱫᱟ ᱥᱟᱱᱛᱟᱲ ᱥᱚᱢᱟᱡᱽ ᱪᱟᱵᱟ ᱞᱟᱹᱜᱤᱫ᱾ ᱟᱫᱚ ᱯᱨᱚᱥᱱᱚ ᱦᱩᱭᱩᱜ ᱠᱟᱱᱟ, ᱰᱚᱠᱴᱚᱨ ᱨᱚᱢᱮᱥ ᱠᱤᱥᱠᱩ ᱡᱮ ᱡᱟᱦᱟᱸ ᱫᱩᱥᱠᱨᱤᱛᱤ ᱢᱮᱛᱟ ᱵᱚᱱ ᱠᱟᱱᱟ, ᱱᱚᱣᱟ ᱫᱚ ᱩᱱᱤ ᱥᱚᱸᱜᱮ ᱥᱚᱸᱜᱮ ᱛᱮ ᱯᱟᱱᱤᱥᱢᱮᱱᱴ ᱮᱢᱟᱭ ᱩᱪᱤᱛ ᱛᱟᱦᱮᱸ ᱠᱟᱱᱟ ᱚᱸᱰᱮ ᱡᱟᱦᱟᱸᱭ ᱠᱚ ᱛᱟᱦᱮᱸ ᱠᱟᱱᱟ᱾ ᱠᱟᱛᱷᱟ ᱫᱚ ᱦᱩᱭᱩᱜ ᱠᱟᱱᱟ, ᱤᱧᱟᱹᱜ ᱟᱢᱮᱢ ᱠᱩᱢᱵᱽᱲᱩᱭᱟ ᱟᱨ ᱥᱟᱵ ᱠᱟᱛᱮᱧ ᱫᱟᱞ ᱢᱮᱠᱷᱟᱡ ᱟᱨᱚ ᱤᱧ ᱜᱮ ᱫᱩᱥᱠᱨᱤᱛᱤᱢ ᱢᱤᱛᱟᱹᱧᱟ᱾ ᱤᱧᱟᱹᱜ ᱥᱚᱢᱟᱡᱮᱢ ᱩᱞᱚᱴ ᱯᱟᱞᱚᱴᱮᱫᱟ, ᱤᱧᱨᱮᱱ ᱢᱟᱹᱡᱷᱤ ᱦᱚᱯᱚᱱ ᱠᱚ ᱥᱮ ᱜᱚᱴᱟ ᱥᱚᱢᱟᱡᱽ ᱵᱮᱵᱚᱥᱛᱷᱟ ᱟᱢᱮᱢ ᱚᱯᱚᱢᱟᱱᱮᱫᱟ᱾ ᱢᱤᱫᱴᱤᱡ ᱥᱟᱢᱟᱱᱱᱚ ᱢᱤᱫᱴᱤᱡ ᱥᱚᱝᱜᱚᱴᱷᱚᱱ, ᱱᱚᱣᱟ ᱫᱚ ᱫᱤᱥᱚᱢ ᱦᱚᱲ ᱪᱮᱫᱟᱜ ᱠᱚ ᱢᱟᱱᱟᱣᱟ? ᱟᱢ ᱡᱮᱢᱚᱱᱮᱢ ᱢᱮᱱᱮᱫᱟ ᱥᱟᱫᱷᱤᱱᱚᱛᱟ ᱢᱮᱱᱟᱜᱼᱟ ᱯᱨᱚᱪᱟᱨ ᱨᱮᱭᱟᱜ, ᱚᱱᱠᱟ ᱜᱮᱛᱚ ᱤᱧ ᱫᱚ ᱢᱤᱫᱴᱤᱡ ᱱᱟᱜᱚᱨᱤᱠ ᱦᱤᱥᱟᱹᱵ ᱛᱮ ᱱᱤᱡᱮᱨ ᱡᱮᱢᱚᱱ ᱵᱟᱧᱪᱟᱜ ᱨᱮᱭᱟᱜ ᱚᱫᱷᱤᱠᱟᱨ ᱥᱮ ᱯᱨᱚᱛᱤᱨᱳᱫᱷ ᱨᱮᱭᱟᱜ ᱚᱫᱷᱤᱠᱟᱨ ᱢᱮᱱᱟᱜ ᱛᱤᱧᱟᱹ, ᱚᱱᱠᱟ ᱜᱮ ᱥᱚᱢᱟᱡᱽ ᱵᱟᱧᱪᱟᱣ ᱨᱮᱭᱟᱜ ᱦᱚᱸ ᱫᱟᱭᱤᱛᱛᱚ ᱢᱮᱱᱟᱜ ᱛᱤᱧᱟᱹ᱾ ᱥᱩᱛᱚᱨᱟᱝ ᱟᱢ ᱚᱵᱳᱭᱫᱷᱚᱢ ᱠᱟᱹᱢᱤ ᱠᱷᱟᱱ ᱤᱧ ᱫᱩᱧ ᱯᱨᱚᱛᱤᱨᱳᱫᱷ ᱜᱮᱭᱟ᱾ ᱟᱨ ᱚᱱᱟ ᱦᱚᱛᱮᱡ ᱛᱮ ᱫᱩᱥᱠᱨᱤᱛᱤ ᱢᱮᱱᱮᱫ ᱱᱩᱭ ᱨᱚᱢᱮᱥ ᱠᱤᱥᱠᱩ, ᱱᱩᱭ ᱫᱚ ᱤᱧ ᱫᱩᱧ ᱢᱚᱱᱮᱭᱟ ᱟᱡ ᱜᱮ ᱡᱚᱛᱚ ᱠᱷᱚᱡ ᱢᱟᱨᱟᱝ ᱫᱩᱥᱠᱨᱤᱛᱤ ᱫᱚ ᱠᱟᱱᱟᱭ᱾ ᱚᱱᱟᱛᱮ ᱫᱩᱥᱠᱨᱤᱛᱤᱭᱟᱜ ᱢᱚᱱ ᱫᱩᱥᱠᱨᱤᱛᱤ ᱞᱮᱠᱟ ᱜᱮ ᱦᱩᱭᱩᱜᱼᱟ᱾ ᱚᱱᱟ ᱦᱚᱛᱮᱡ ᱛᱮ ᱚᱱᱠᱟ ᱟᱵᱚ ᱫᱩᱥᱠᱨᱤᱛᱤ ᱢᱮᱛᱟ ᱵᱚᱱ ᱠᱟᱱᱟ, ᱠᱤᱱᱛᱩ ᱵᱟᱥᱛᱚᱵ ᱨᱮᱫᱚ ᱤᱧ ᱫᱩᱧ ᱢᱮᱱᱫᱟ ᱟᱡ ᱫᱚ ᱥᱚᱢᱟᱡᱽ ᱨᱮᱱ ᱫᱩᱥᱠᱨᱤᱛᱤ ᱠᱟᱱᱟᱭ, ᱥᱚᱢᱟᱡᱽ ᱨᱮᱱ ᱵᱟᱹᱭᱨᱤ ᱠᱟᱱᱟᱭ᱾ ᱩᱱᱤ ᱫᱚ ᱵᱷᱟᱹᱜᱤ ᱴᱷᱤᱠ ᱧᱮᱞ ᱩᱨᱩᱢᱮ ᱩᱪᱤᱛ ᱠᱟᱱᱟ ᱮᱵᱚᱝ ᱩᱯᱚᱡᱩᱠᱛᱚ ᱥᱚᱢᱚᱭ ᱩᱯᱚᱡᱩᱠᱛᱚ ᱵᱮᱵᱚᱥᱛᱷᱟ ᱦᱟᱛᱟᱣ᱾ ᱟᱵᱚ ᱱᱤᱛ ᱦᱚᱸ ᱵᱟᱵᱚᱱ ᱦᱟᱛᱟᱣ ᱫᱟᱲᱮ ᱠᱟᱣᱫᱟ, ᱱᱚᱣᱟ ᱜᱮ ᱫᱩᱠ ᱨᱮᱭᱟᱜ ᱠᱟᱛᱷᱟ᱾ ᱛᱚᱵᱮ ᱦᱟᱛᱟᱣ ᱩᱪᱤᱛ ᱛᱟᱦᱮᱸ ᱠᱟᱱ ᱛᱟᱵᱚᱱᱟ᱾ ᱛᱚᱵᱮ ᱤᱧᱟᱹᱜ ᱢᱮᱱ ᱫᱚ ᱯᱚᱨᱚᱵᱚᱨᱛᱤ ᱠᱟᱞ ᱨᱮ ᱱᱚᱝᱠᱟ ᱡᱩᱫᱤ ᱡᱟᱦᱟᱱᱟᱜ ᱮ ᱢᱮᱱᱟ, ᱮᱨᱯᱚᱨᱮ ᱫᱚ ᱟᱭᱤᱱᱤ ᱵᱮᱵᱚᱥᱛᱷᱟ ᱦᱟᱛᱟᱣ ᱜᱮ ᱦᱩᱭᱩᱜᱼᱟ᱾